ᱫᱩᱨᱜᱟ ᱧᱩᱛᱩᱢ ᱢᱮᱱ ᱠᱟᱛᱮ 10 ᱜᱚᱴᱟᱝ ᱛᱤ ᱨᱟᱯ ᱨᱟᱯᱟ ᱵᱮᱱᱟᱣ ᱠᱟᱛᱮ ᱛᱮᱦᱮᱧ ᱟᱵᱚᱨᱮᱱ ᱦᱚᱲ ᱠᱚᱠᱞᱚ ᱠᱚ ᱴᱷᱤᱠᱟᱹᱭᱮᱫ ᱪᱮ ᱵᱟᱝᱟ, ᱩᱱᱤ ᱫᱚ ᱵᱚᱸᱜᱟ ᱫᱚ ᱵᱟᱝ ᱠᱟᱱᱟ᱾ ᱵᱚᱱ ᱢᱮᱱ ᱢᱟ, ᱟᱵᱚ ᱫᱚ ᱵᱚ ᱦᱤᱱᱫᱩ ᱠᱟᱱᱟ ᱢᱮᱱᱛᱮ ᱵᱚᱱ ᱢᱮᱱ ᱢᱟ᱾ ᱚᱱᱛᱮ ᱢᱮᱱ ᱦᱚᱸ ᱵᱟᱢ ᱨᱮᱵᱮᱱ ᱠᱟᱱᱟ, ᱟᱞᱮ ᱞᱮ ᱦᱤᱱᱫᱩ ᱠᱟᱱᱟ᱾ ᱱᱟᱱᱛᱮ ᱦᱚᱸᱢ ᱛᱟᱵ ᱟᱠᱟᱱᱟ ᱟᱠᱚ ᱴᱷᱮᱱ ᱜᱮ, ᱟᱞᱮ ᱫᱚᱞᱮ ᱦᱤᱱᱫᱩ᱾ ᱩᱱᱤ ᱴᱮᱥᱟ ᱵᱚᱸᱜᱟ ᱴᱷᱮᱱ ᱪᱟᱞᱟᱣ ᱠᱟᱛᱮ ᱟᱢ ᱫᱚᱢ ᱞᱟᱹᱴᱤᱡ ᱵᱟᱲᱟᱭ ᱠᱟᱱᱟ, ᱚᱸᱰᱮᱢ ᱜᱚᱰᱚᱜ ᱠᱟᱱᱟᱢ, ᱡᱚᱦᱟᱨᱚᱜ ᱠᱟᱱᱟᱢ᱾ ᱥᱟᱹᱨᱤᱜᱮ ᱡᱩᱫᱤ ᱩᱱᱟᱹᱜ ᱪᱮᱦᱨᱟ ᱵᱚᱸᱜᱟ ᱠᱟᱱᱟᱭ, ᱵᱚᱸᱜᱟ ᱨᱮᱭᱟᱜ ᱥᱟᱹᱨᱤᱜᱮ ᱫᱟᱲᱮ ᱛᱟᱭ ᱢᱮᱱᱟᱜᱼᱟ, ᱮᱱᱠᱷᱟᱱ ᱪᱮᱫ ᱠᱷᱟᱹᱛᱤᱨ ᱵᱚ ᱪᱟᱯᱟᱫ ᱜᱤᱰᱤ ᱠᱟᱭ ᱠᱟᱱᱟ? ᱵᱨᱟᱦᱢᱚᱬᱵᱟᱫᱤ ᱥᱤᱥᱴᱮᱢ, ᱢᱚᱱᱩᱵᱟᱫᱤ ᱥᱤᱥᱴᱮᱢ ᱠᱷᱚᱱᱟᱜ ᱡᱩᱫᱤ ᱟᱵᱚ ᱛᱮᱦᱮᱧ ᱟᱵᱚ ᱡᱚᱛᱚ ᱦᱚᱲ ᱜᱮ ᱩᱭᱦᱟᱹᱨ ᱞᱮᱠᱷᱟᱱ ᱫᱚ ᱴᱟᱴᱠᱟ ᱜᱮᱵᱚᱱ ᱥᱟᱦᱟ ᱫᱟᱲᱮᱭᱟᱜᱼᱟ᱾ ᱢᱮᱱᱠᱷᱟᱱ ᱟᱵᱚᱨᱮᱱ ᱦᱚᱲ ᱚᱱᱮ ᱩᱱᱟᱹᱜ ᱨᱟᱣᱟᱞ ᱦᱚᱲ ᱠᱟᱱᱟ ᱵᱚᱱ, ᱡᱟᱦᱟᱸ ᱪᱮ ᱠᱤᱱᱛᱩ ᱠᱟᱛᱷᱟ ᱛᱮ ᱥᱚᱠᱛᱚ ᱛᱟᱵᱚᱱ ᱠᱚ ᱛᱩᱞ ᱦᱚᱪᱚᱜᱼᱟ᱾ ᱚᱱᱟ ᱛᱩᱞ ᱦᱚᱪᱚ ᱠᱷᱟᱹᱛᱤᱨ ᱜᱮ ᱛᱮᱦᱮᱧ ᱵᱟᱡᱟᱨ ᱵᱟᱡᱟᱨ ᱜᱚᱴᱟ ᱠᱚ ᱮᱱᱮᱡ ᱟᱹᱪᱩᱨᱮᱜᱼᱟ ᱟᱨ ᱵᱟᱡᱟᱨ ᱵᱟᱡᱟᱨ ᱜᱚᱴᱟ ᱠᱚ ᱯᱩᱡᱟ ᱟᱹᱪᱩᱨᱮᱜᱼᱟ᱾ ᱠᱚᱠᱞᱚ ᱡᱟᱹᱛᱤ ᱟᱵᱚ ᱚᱸᱰᱮ ᱵᱚ ᱯᱨᱚᱫᱷᱟᱱ ᱟᱠᱟᱱᱟ, ᱟᱵᱚ ᱵᱚ ᱫᱮᱠᱷᱟᱣ ᱠᱟᱱᱟ᱾ ᱟᱹᱞᱤᱧ ᱢᱟ ᱱᱚᱣᱟ ᱠᱚᱨᱮ ᱞᱤᱧ ᱧᱮᱞᱮᱫᱼᱟ, ᱟᱹᱰᱤ ᱜᱟᱱ ᱫᱩᱨᱜᱟ ᱯᱩᱡᱟᱹ ᱨᱮ ᱟᱵᱚᱨᱮᱱ ᱦᱚᱲ ᱠᱚ ᱡᱟᱛᱨᱟ ᱯᱟᱹᱴᱤ ᱠᱚ ᱪᱟᱞᱟᱣ ᱟᱠᱟᱱᱟ᱾ ᱵᱟᱵᱟ ᱨᱮ ᱵᱟᱵᱟ, ᱡᱟᱛᱨᱟ ᱯᱟᱹᱴᱤ᱾ ᱫᱩᱨᱜᱟ ᱯᱩᱡᱟ ᱨᱮ ᱥᱟᱱᱛᱟᱲ ᱠᱚᱠᱚ ᱵᱟᱭᱟᱜ ᱠᱟᱱᱟ᱾ ᱵᱟᱭᱟ ᱥᱟᱶ ᱥᱟᱶᱛᱮ ᱫᱩᱨᱜᱟ ᱴᱟᱺᱰᱤ ᱠᱚᱨᱮ ᱦᱚᱸ ᱟᱹᱰᱤ ᱟᱭᱢᱟ ᱥᱟᱱᱛᱟᱲ ᱠᱚ ᱢᱟᱛᱟᱞ ᱪᱟᱵᱟᱜ ᱠᱟᱱᱟ᱾ ᱱᱚᱣᱟ ᱫᱩᱨᱜᱟ ᱵᱚᱸᱜᱟ ᱫᱚ ᱟᱵᱚᱣᱟᱜ ᱠᱟᱱᱟ ᱪᱮ ᱪᱷᱟᱹᱛᱤᱠᱟᱜ ᱠᱟᱱᱟ? ᱱᱚᱣᱟ ᱨᱮ ᱟᱵᱚ ᱥᱮᱞᱮᱫᱚᱜ ᱫᱚᱨᱠᱟᱨ ᱪᱮ ᱵᱟᱝ ᱠᱟᱱᱟ? ᱥᱮᱞᱮᱫᱚᱜ ᱠᱷᱟᱱ ᱟᱵᱚᱣᱟᱜ ᱪᱮᱫ ᱪᱮᱫ ᱟᱱᱟᱴ ᱦᱩᱭᱩᱜ ᱠᱟᱱᱟ, ᱪᱮ ᱟᱵᱚ ᱛᱤᱱᱟᱹᱝ ᱜᱮ ᱚᱸᱰᱮ ᱥᱮᱞᱮᱫᱚᱜ ᱞᱟᱹᱠᱛᱤ ᱠᱟᱱᱟ? ᱱᱚᱣᱟ ᱥᱟᱱᱟᱢᱟᱜ ᱛᱮᱦᱮᱧ ᱜᱟᱯᱟᱞᱢᱟᱨᱟᱣ ᱟᱵᱚ, ᱡᱟᱦᱟᱸ ᱫᱚ ᱟᱵᱚ ᱥᱟᱞᱟᱜ ᱥᱠᱨᱤᱱ ᱨᱮ ᱢᱮᱱᱟᱜ ᱟᱠᱟᱫ ᱠᱤᱱᱟ ᱱᱤᱲᱚᱢᱚᱬᱤ ᱢᱩᱨᱢᱩ ᱟᱨ ᱵᱷᱩᱵᱮᱱᱫᱚᱨ ᱢᱟᱨᱰᱤ ᱜᱚᱢᱠᱮ, ᱡᱟᱦᱟᱸ ᱫᱚ ᱠᱟᱥᱫᱮᱥ ᱯᱤᱲ ᱨᱤᱱ ᱮᱰᱵᱷᱟᱭᱡᱚᱨ ᱠᱟᱱᱟ ᱠᱤᱱ᱾ ᱮᱛᱚᱦᱚᱵ ᱨᱮ ᱱᱤᱲᱚᱢᱚᱬᱤ ᱜᱚᱢᱠᱮ, ᱟᱹᱵᱤᱱ ᱴᱷᱮᱱ ᱞᱤᱧ ᱪᱟᱞᱟᱜᱼᱟ᱾ ᱛᱚ, ᱱᱚᱣᱟ ᱫᱩᱨᱜᱟ ᱯᱩᱡᱟ ᱫᱚ ᱟᱵᱚᱣᱟᱜ ᱠᱟᱱᱟ ᱪᱮ ᱵᱟᱝ ᱠᱟᱱᱟ? ᱡᱩᱫᱤ ᱵᱟᱝ ᱠᱟᱱ ᱠᱷᱟᱱ ᱚᱠᱚᱭᱟᱜ ᱠᱟᱱᱟ? ᱥᱟᱱᱟᱢ ᱠᱚ ᱡᱚᱦᱟᱨ᱾ ᱟᱪᱪᱷᱟ ᱜᱚᱢᱠᱮ, ᱡᱟᱦᱟᱸ ᱵᱤᱱ ᱠᱩᱞᱤ ᱠᱮᱫ ᱞᱤᱧᱟ ᱡᱮ ᱫᱩᱨᱜᱟ ᱯᱩᱡᱟᱹ ᱫᱚ ᱟᱵᱚᱣᱟᱜ ᱠᱟᱱᱟ ᱡᱮ ᱵᱟᱝ ᱠᱟᱱᱟ᱾ ᱟᱪᱪᱷᱟ, ᱫᱩᱨᱜᱟ ᱯᱩᱡᱟᱹ ᱢᱟ ᱟᱵᱚᱣᱟᱜ ᱞᱮᱠᱟ ᱢᱟ ᱵᱟᱭ ᱟᱸᱡᱚᱢᱚᱜ ᱠᱟᱱ ᱫᱚ, ᱟᱵᱚᱣᱟᱜ ᱞᱮᱠᱟ ᱨᱚᱲ ᱜᱮ ᱵᱟᱭ ᱵᱩᱡᱷᱟᱹᱜ ᱠᱟᱱᱟ᱾ ᱫᱩᱨᱜᱟ ᱢᱟ ᱫᱩᱨᱜᱟ ᱯᱩᱡᱟ, ᱯᱩᱡᱟ ᱠᱟᱱᱟ ᱢᱮᱱᱛᱮ ᱡᱟᱦᱟᱸ ᱜᱮ ᱱᱟᱦᱟᱜ ᱫᱤᱠᱩ ᱠᱚ ᱵᱟᱲᱟᱭᱟ, ᱵᱟᱠᱷᱟᱱ ᱡᱟᱦᱟᱸ ᱛᱤᱱᱟᱹᱜ ᱜᱮ ᱚᱞᱚᱜ ᱦᱚᱲ ᱵᱚ ᱵᱟᱲᱟᱭᱟ᱾ ᱢᱮᱱᱠᱷᱟᱱ ᱟᱵᱚᱣᱟᱜ ᱟᱨ ᱟᱠᱚᱣᱟᱜ ᱢᱮᱱ ᱠᱮᱫ ᱞᱮᱠᱟ ᱠᱟᱛᱷᱟ ᱡᱚᱠᱷᱚᱱ ᱨᱟᱠᱟᱵ ᱠᱟᱱᱟ, ᱫᱩᱨᱜᱟ ᱯᱩᱡᱟ ᱜᱮ ᱟᱵᱚᱣᱟᱜ ᱫᱚ ᱵᱟᱝ ᱠᱟᱱᱟ᱾ ᱯᱩᱡᱟ ᱫᱚ ᱟᱠᱚᱣᱟᱜ ᱠᱟᱱᱟ, ᱦᱤᱱᱫᱩ ᱠᱚᱣᱟᱜ ᱠᱟᱱᱟ, ᱵᱟᱠᱷᱟᱱ ᱟᱨ ᱪᱤᱞᱤ ᱡᱟᱹᱛᱤ ᱠᱚᱣᱟᱜ ᱠᱟᱱ ᱪᱚᱝ᱾ ᱮᱱᱠᱷᱟᱱ ᱟᱵᱚᱣᱟᱜ ᱪᱮᱫ ᱞᱮᱠᱟ ᱨᱮᱵᱤᱱ ᱢᱮᱱᱟ? ᱟᱪᱪᱷᱟ, ᱱᱚᱣᱟ ᱫᱩᱨᱜᱟ ᱯᱩᱡᱟ ᱪᱮᱫ ᱠᱟᱱᱟ ᱢᱤᱫᱴᱟᱝ? ᱱᱚᱣᱟ ᱫᱚ ᱡᱟᱦᱟᱸ ᱨᱮ ᱟᱵᱚᱨᱮᱱ ᱦᱚᱲ ᱦᱚᱸ ᱟᱹᱰᱤ ᱟᱭᱢᱟ ᱠᱚ ᱥᱮᱞᱮᱫᱚᱜ ᱠᱟᱱᱟ, ᱩᱱᱟᱹᱜ ᱨᱟᱹᱥᱠᱟᱹ ᱪᱮᱫ ᱢᱮᱱᱟᱜ ᱟᱠᱟᱫ ᱚᱸᱰᱮ? ᱫᱩᱨᱜᱟ ᱯᱩᱡᱟ ᱫᱚ ᱟᱠᱚ ᱡᱟᱦᱟᱸ ᱜᱮ ᱦᱤᱱᱫᱩ ᱡᱟᱹᱛᱤ ᱠᱚᱣᱟᱜ ᱢᱤᱫᱴᱟᱝ ᱵᱚᱸᱜᱟ ᱠᱟᱱᱟ᱾ ᱱᱚᱣᱟ ᱫᱚ ᱢᱤᱫᱴᱟᱝ ᱜᱚᱲᱦᱚᱱ ᱨᱮᱭᱟᱜ ᱵᱚᱸᱜᱟ᱾ ᱱᱚᱣᱟ ᱵᱚᱸᱜᱟ ᱢᱟᱫᱽᱫᱷᱚᱢ ᱛᱮ ᱟᱠᱚ ᱫᱚ ᱡᱟᱦᱟᱸ ᱨᱮᱠᱚ ᱵᱚᱸᱜᱟᱭᱟ, ᱚᱱᱟ ᱵᱚᱸᱜᱟ ᱡᱟᱭᱜᱟ ᱨᱮ ᱥᱚᱠᱛᱚ ᱪᱮᱦᱨᱟ ᱡᱷᱤᱞᱢᱤᱞ ᱵᱟᱹᱛᱤ ᱠᱚ ᱞᱟᱜᱟᱣᱟ ᱟᱨ ᱪᱮᱦᱨᱟ ᱠᱚ ᱵᱟᱸᱫᱮ ᱦᱚᱪᱚ ᱠᱟᱠᱚᱣᱟ, ᱪᱮᱫ ᱞᱮᱠᱟᱱᱟᱜ ᱠᱚᱪᱚ ᱠᱚ ᱫᱮᱠᱷᱟᱣᱟ ᱟᱨ ᱦᱚᱲ ᱠᱚ ᱡᱟᱦᱟᱸ ᱞᱮᱠᱟᱛᱮ ᱜᱚᱢᱠᱮ ᱛᱟᱹᱠᱤᱱᱟᱜ ᱱᱮᱴᱣᱟᱨᱠ ᱯᱨᱚᱵᱞᱮᱢ ᱤᱫᱤ ᱠᱟᱛᱮ ᱵᱟᱭ ᱟᱸᱡᱚᱢ ᱞᱮᱱᱟ᱾ ᱟᱪᱪᱷᱟ ᱜᱚᱢᱠᱮ ᱵᱷᱩᱵᱮᱱᱫᱚᱨ ᱢᱟᱨᱟᱱᱰᱤ, ᱟᱹᱵᱤᱱ ᱴᱷᱮᱱ ᱞᱤᱧ ᱪᱟᱞᱟᱜᱼᱟ᱾ ᱡᱩᱫᱤ ᱱᱚᱣᱟ ᱫᱩᱨᱜᱟ ᱵᱚᱸᱜᱟ ᱟᱵᱚᱣᱟᱜ ᱵᱟᱝ ᱠᱟᱱᱟ, ᱫᱩᱨᱜᱟ ᱯᱩᱡᱟ ᱵᱟᱝ ᱠᱟᱱᱟ, ᱮᱱᱠᱷᱟᱱ ᱟᱵᱚᱣᱟᱜ ᱩᱱᱟᱹᱜ ᱨᱟᱹᱥᱠᱟᱹ ᱨᱮᱱᱟᱜ ᱪᱮᱫ ᱫᱚᱨᱠᱟᱨ ᱟᱨ ᱚᱸᱰᱮ ᱩᱱᱟᱹᱜ ᱥᱮᱞᱮᱫᱚᱜ ᱨᱮᱱᱟᱜ ᱪᱮᱫ ᱫᱚᱨᱠᱟᱨ? ᱟᱨ ᱱᱚᱝᱠᱟ ᱢᱟ ᱴᱚᱴᱷᱟ ᱠᱚᱨᱮ ᱦᱚᱸ ᱧᱮᱞᱚᱜ ᱠᱟᱱᱟ, ᱟᱵᱚᱨᱮᱱ ᱦᱚᱲ ᱜᱮ ᱟᱵᱚᱣᱟᱜ ᱵᱚᱸᱜᱟ ᱞᱮᱠᱟ ᱜᱮᱠᱚ ᱢᱟᱱᱮ ᱥᱟᱯᱲᱟᱣᱮᱫᱼᱟ᱾ ᱟᱫᱚ ᱛᱮᱦᱮᱧ ᱱᱟᱦᱟᱜ ᱱᱚᱣᱟ ᱫᱩᱨᱜᱟ ᱯᱩᱡᱟ ᱤᱫᱤ ᱠᱟᱛᱮ ᱡᱟᱦᱟᱸ ᱢᱤᱫᱴᱟᱝ ᱟᱵᱚ ᱪᱮᱛᱟᱱ ᱨᱮ ᱢᱤᱫᱴᱟᱝ ᱩᱭᱦᱟᱹᱨ ᱱᱤᱛᱚᱜ ᱵᱚᱞᱚᱱ ᱠᱟᱱᱟ ᱡᱮ ᱥᱟᱹᱨᱤᱜᱮ ᱫᱩᱨᱜᱟ ᱯᱩᱡᱟ ᱟᱵᱚᱣᱟᱜ ᱠᱟᱱᱟ ᱟᱨ ᱪᱮ ᱵᱟᱝ ᱠᱟᱱᱟ᱾ ᱟᱨ ᱫᱩᱨᱜᱟ ᱯᱩᱡᱟᱹ ᱟᱵᱚᱣᱟᱜ ᱠᱟᱱ ᱠᱷᱟᱱ ᱫᱚ ᱪᱮᱫ ᱞᱮᱠᱟᱛᱮ, ᱟᱨ ᱫᱩᱨᱜᱟ ᱯᱩᱡᱟᱹ ᱵᱟᱝ ᱠᱟᱱ ᱠᱷᱟᱱ ᱪᱮᱫᱟᱜ ᱵᱚᱱ ᱯᱟᱨᱴᱤᱥᱤᱯᱮᱴ ᱮᱜᱼᱟ? ᱱᱚᱝᱠᱟᱱᱟᱜ ᱠᱚᱥᱪᱮᱱ ᱛᱮᱦᱮᱧ ᱡᱚᱠᱷᱚᱱ ᱨᱟᱠᱟᱵ ᱠᱟᱱᱟ, ᱟᱫᱚ ᱟᱵᱚ ᱱᱚᱰᱮ ᱱᱟᱦᱟᱜ ᱢᱟᱱᱮ ᱤᱱᱰᱤᱭᱟ ᱨᱮ ᱡᱚᱠᱷᱚᱱ ᱢᱤᱫᱴᱟᱝ ᱚᱠᱛᱚ ᱡᱚᱠᱷᱚᱱ ᱛᱟᱦᱮᱸ ᱠᱟᱱᱟ, ᱱᱚᱰᱮ ᱫᱚ ᱟᱹᱫᱤᱵᱟᱹᱥᱤ ᱠᱚᱠᱚ ᱨᱟᱡᱽ ᱞᱮᱜᱼᱟ᱾ ᱟᱹᱫᱤᱵᱟᱹᱥᱤ ᱠᱚᱠᱚ ᱨᱟᱡᱽ ᱞᱮᱜᱼᱟ, ᱟᱹᱫᱤᱵᱟᱹᱥᱤ ᱠᱚᱠᱚ ᱢᱟᱱᱮ ᱱᱚᱰᱮ ᱫᱚᱠᱚ ᱵᱟᱥᱟ ᱞᱮᱱᱟ, ᱱᱚᱰᱮ ᱠᱚ ᱢᱟᱱᱮ ᱟᱠᱚᱣᱟᱜ ᱜᱟᱹᱫᱤ ᱞᱮᱱᱟ᱾ ᱟᱨ ᱛᱮᱦᱮᱧᱟᱜ ᱫᱤᱱ ᱨᱮ ᱡᱟᱦᱟᱸ ᱞᱮᱠᱟ ᱟᱵᱚ ᱟᱹᱫᱤᱵᱟᱹᱥᱤ ᱥᱟᱶᱛᱮ ᱵᱷᱮᱯᱮᱜᱮᱫ ᱦᱚᱲ ᱦᱚᱸ ᱱᱚᱰᱮ ᱵᱚᱱ ᱧᱮᱞ ᱧᱟᱢᱮᱫ ᱠᱚᱣᱟ᱾ ᱱᱩᱠᱩ ᱫᱚ ᱱᱟᱦᱟᱜ ᱚᱱᱮ ᱠᱚ ᱢᱮᱱᱟ ᱥᱩᱯᱨᱤᱢ ᱠᱳᱨᱴ ᱟᱜ ᱡᱚᱡᱽᱢᱮᱱᱴ ᱞᱮᱠᱟᱛᱮ ᱫᱚ 2011 ᱨᱮ ᱡᱟᱦᱟᱸ ᱡᱚᱡᱽᱢᱮᱱᱴ ᱮ ᱮᱢ ᱠᱮᱜᱼᱟ, ᱱᱩᱠᱩ ᱠᱚᱫᱚ ᱥᱚᱲᱚ ᱵᱚᱞᱚ ᱦᱚᱲ ᱠᱟᱱᱟ ᱠᱚ, ᱟᱭᱫᱟᱨ ᱠᱩᱢᱵᱽᱲᱩ ᱠᱟᱱᱟ ᱠᱚ, ᱵᱟᱝᱠᱷᱟᱱ ᱞᱩᱴᱮᱨᱟ ᱠᱟᱱᱟ ᱠᱚ, ᱵᱟᱝᱠᱷᱟᱱ ᱚᱱᱠᱟ ᱡᱟᱦᱟᱸ ᱞᱮᱠᱟᱱᱟᱜ ᱦᱚᱲ ᱠᱟᱱᱟ ᱠᱚ᱾ ᱢᱮᱱᱠᱷᱟᱱ ᱩᱱᱠᱩ ᱦᱚᱲ ᱠᱟᱨᱚ ᱠᱨᱚᱢᱮ ᱡᱮᱛᱮ ᱵᱮᱲᱮ ᱱᱚᱰᱮ ᱟᱵᱚ ᱢᱟᱱᱮ ᱵᱷᱟᱨᱚᱛ ᱨᱮ ᱤᱥᱴᱟᱵᱞᱤᱥ ᱮᱱᱟ ᱠᱚ, ᱮᱱᱠᱷᱟᱱ ᱱᱩᱠᱩ ᱫᱚ ᱪᱮᱫ ᱠᱚ ᱪᱤᱠᱟ ᱠᱮᱜᱼᱟ? ᱟᱹᱫᱤᱵᱟᱹᱥᱤ ᱠᱚ ᱥᱟᱥᱚᱱ ᱨᱮᱭᱟᱜ ᱢᱤᱫᱴᱟᱝ ᱵᱮᱵᱚᱥᱛᱷᱟ ᱠᱚ ᱪᱟᱹᱞᱩ ᱠᱮᱜᱼᱟ᱾ ᱟᱨ ᱥᱟᱥᱚᱱ ᱨᱮᱭᱟᱜ ᱵᱮᱵᱚᱥᱛᱷᱟ ᱡᱮᱛᱮ ᱵᱮᱲᱮ ᱠᱚ ᱪᱟᱹᱞᱩ ᱠᱮᱜᱼᱟ ᱟᱹᱫᱤᱵᱟᱹᱥᱤ ᱪᱮᱛᱟᱱ ᱨᱮ, ᱟᱹᱫᱤᱵᱟᱹᱥᱤ ᱫᱚ ᱫᱷᱚᱨᱚᱢ ᱞᱟᱭᱞᱟᱠᱪᱟᱨ ᱛᱮᱫᱚ ᱥᱚᱠᱛᱚ ᱠᱚ ᱠᱤᱥᱟᱹᱬᱟ᱾ ᱟᱹᱫᱤᱵᱟᱹᱥᱤ ᱦᱚᱲᱟᱜ, ᱟᱵᱚ ᱞᱮᱠᱟᱱ ᱦᱚᱲᱟᱜ ᱫᱚ ᱚᱱᱮ ᱠᱚ ᱢᱮᱱᱟ 12 ᱪᱟᱸᱫᱳ ᱨᱮ 12 ᱜᱚᱴᱟᱝ ᱯᱟᱨᱟᱵᱽ ᱯᱩᱱᱟᱹᱭ ᱫᱚ ᱥᱮᱫᱟᱭ ᱠᱷᱚᱱ ᱜᱮ ᱮᱠᱡᱤᱥᱴ ᱮᱫ ᱛᱟᱦᱮᱸᱫ ᱮ᱾ ᱢᱮᱱᱠᱷᱟᱱ ᱚᱱᱟ ᱨᱮᱱᱟᱜ ᱵᱮᱱᱤᱯᱷᱤᱴ ᱩᱴᱷᱟᱹᱣ ᱠᱷᱟᱹᱛᱤᱨ ᱛᱮ ᱱᱩᱠᱩ ᱫᱚ ᱪᱮᱫ ᱠᱚ ᱪᱤᱠᱟ ᱠᱮᱜᱼᱟ? ᱱᱩᱠᱩ ᱥᱚᱲᱚ ᱵᱚᱞᱚ ᱦᱚᱲ ᱠᱚᱫᱚ ᱟᱠᱚ ᱢᱤᱫᱴᱟᱝ ᱟᱵᱚᱣᱟᱜ ᱡᱟᱦᱟᱸ ᱯᱟᱹᱛᱭᱟᱹᱣ ᱪᱮᱛᱟᱱ ᱨᱮ, ᱟᱵᱚ ᱫᱚ ᱱᱟᱦᱟᱜ ᱡᱟᱦᱮᱨ ᱵᱚᱸᱜᱟ ᱯᱟᱹᱛᱭᱟᱹᱣ ᱦᱚᱲ ᱠᱟᱱᱟ ᱵᱚᱱ᱾ ᱟᱨ ᱛᱮᱦᱮᱧ ᱟᱵᱚ ᱚᱱᱟ ᱨᱮᱱᱟᱜ ᱢᱤᱫᱴᱟᱝ ᱯᱟᱹᱛᱭᱟᱹᱣ ᱨᱮᱱᱟᱜ ᱡᱚᱠᱷᱚᱱ ᱟᱠᱚ ᱠᱚ ᱩᱭᱦᱟᱹᱨ ᱧᱟᱢ ᱠᱮᱜᱼᱟ, ᱱᱩᱠᱩ ᱫᱚ ᱢᱤᱫᱴᱟᱝ ᱵᱚᱸᱜᱟ ᱯᱟᱹᱛᱭᱟᱹᱣ ᱦᱚᱲ ᱠᱟᱱᱟ ᱠᱚ, ᱚᱱᱟ ᱠᱷᱟᱹᱛᱤᱨ ᱛᱮ ᱱᱩᱠᱩ ᱫᱚ ᱪᱮᱫ ᱠᱚ ᱪᱮᱠᱟ ᱠᱮᱜᱼᱟ? ᱵᱚᱸᱜᱟ ᱨᱮᱭᱟᱜ ᱢᱤᱫᱴᱟᱝ ᱨᱩᱯ ᱠᱚ ᱮᱢᱟᱫᱼᱟ ᱟᱨ ᱱᱩᱠᱩ ᱟᱹᱫᱤᱵᱟᱹᱥᱤ ᱥᱟᱢᱟᱝ ᱨᱮᱠᱚ ᱥᱟᱢᱱᱟ ᱠᱮᱫ ᱠᱚᱣᱟ᱾ ᱟᱨ ᱱᱩᱠᱩ ᱫᱚᱠᱚ ᱵᱚᱸᱜᱟ ᱠᱮᱫ ᱠᱚᱣᱟ, ᱵᱚᱸᱜᱟ ᱠᱟᱱᱟ ᱠᱚ ᱢᱮᱱᱛᱮ ᱟᱠᱚ ᱢᱤᱫᱴᱟᱝ ᱯᱟᱹᱛᱭᱟᱹᱣ ᱠᱚ ᱟᱹᱜᱩ ᱦᱚᱪᱚ ᱨᱮᱱᱟᱜ ᱠᱚ ᱟᱹᱰᱤ ᱡᱳᱨ ᱠᱚ ᱪᱮᱥᱴᱟ ᱠᱮᱜᱼᱟ᱾ ᱠᱟᱞᱚ ᱠᱨᱚᱢᱮ ᱚᱱᱟ ᱫᱚᱠᱚ ᱥᱚᱯᱷᱚᱞᱮᱱ ᱜᱮᱭᱟ᱾ ᱟᱵᱚᱨᱮᱱ ᱦᱚᱲ ᱥᱚᱠᱛᱚ ᱠᱚ ᱟᱠᱚᱣᱟᱜ ᱨᱮᱠᱚ ᱥᱟᱹᱨᱤᱭᱮᱱᱟ ᱟᱨ ᱟᱠᱚᱣᱟᱜ ᱵᱚᱸᱜᱟ ᱵᱩᱨᱩ ᱨᱮᱦᱚᱸ ᱠᱚ ᱥᱮᱞᱮᱫ ᱮᱱᱟ᱾ ᱢᱮᱱᱠᱷᱟᱱ ᱱᱚᱣᱟ ᱟᱞᱮ ᱥᱮᱫ ᱠᱚᱨᱮ ᱫᱚ ᱧᱮᱞᱚᱜ ᱠᱟᱱᱟ ᱠᱟᱹᱡ ᱠᱟᱹᱡ ᱛᱮ ᱱᱚᱣᱟ ᱨᱮᱱᱟᱜ ᱯᱨᱚᱵᱷᱟᱵᱽ ᱛᱮᱫ, ᱡᱟᱦᱟᱸ ᱞᱮᱠᱟ ᱟᱹᱵᱤᱱ ᱚᱱᱮ 20-30 ᱵᱚᱨᱥᱚ ᱢᱟᱲᱟᱝ ᱨᱮ ᱡᱟᱦᱟᱸ ᱞᱮᱠᱟ ᱧᱮᱞᱚᱜ ᱠᱟᱱ ᱛᱟᱦᱮᱸ ᱠᱟᱱᱟ, ᱥᱟᱱᱛᱟᱲ ᱠᱚ ᱫᱚᱢᱮ ᱠᱚ ᱪᱟᱞᱟᱜ ᱠᱟᱱ ᱛᱟᱦᱮᱸᱫ, ᱨᱟᱹᱥᱠᱟᱹ ᱜᱮ ᱥᱟᱡᱟᱣ ᱠᱟᱛᱮ ᱠᱚ ᱪᱟᱞᱟᱜ ᱠᱟᱱ ᱛᱟᱦᱮᱸ ᱠᱟᱱᱟ, ᱜᱤᱫᱽᱨᱟᱹ ᱠᱚᱠᱚ ᱰᱷᱟᱠᱟ ᱤᱫᱤᱭᱮᱫ ᱠᱚ ᱛᱟᱦᱮᱸᱫ᱾ ᱩᱱᱠᱩ ᱡᱮᱛᱮ ᱵᱮᱲᱮ ᱱᱚᱣᱟ ᱢᱮᱱᱴᱟᱞᱤᱴᱤ ᱠᱚ ᱥᱮᱴ ᱦᱚᱪᱚᱣᱟᱫ ᱠᱚ ᱞᱮᱫ ᱟᱠᱚ ᱡᱮ ᱵᱟᱝᱟ ᱱᱩᱠᱩ ᱠᱚᱫᱚ ᱟᱵᱚᱨᱮᱱ ᱵᱚᱸᱜᱟ ᱠᱟᱱᱟ ᱠᱚ᱾ ᱢᱮᱱᱠᱷᱟᱱ ᱛᱮᱦᱮᱧᱟᱜ ᱫᱤᱱ ᱨᱮ ᱡᱮᱛᱮ ᱵᱮᱲᱮ ᱱᱚᱣᱟ ᱠᱟᱹᱡ ᱠᱟᱹᱡ ᱛᱮ ᱟᱭᱫᱟᱨ ᱟᱯᱮᱭᱟᱜ ᱢᱟᱱᱮ ᱢᱤᱫᱴᱟᱝ ᱥᱟᱯᱳᱨᱴ ᱦᱩᱭ ᱠᱚᱜ ᱠᱤ ᱵᱟᱝ ᱦᱚᱲᱟᱜ ᱥᱮᱪᱮᱫ ᱦᱩᱭ ᱠᱚᱜ, ᱡᱟᱦᱟᱸ ᱞᱮᱠᱟᱱ ᱠᱟᱨᱚᱱ ᱛᱮᱜᱮ ᱟᱵᱚ ᱛᱮᱦᱮᱧ ᱥᱳᱥᱟᱞ ᱢᱤᱰᱤᱭᱟ ᱛᱮ ᱦᱩᱭ ᱠᱚᱜ, ᱯᱨᱤᱱᱴ ᱢᱤᱰᱤᱭᱟ ᱛᱮ ᱦᱩᱭ ᱠᱚᱜ, ᱢᱤᱫᱴᱟᱝ ᱪᱟᱨᱪᱟ ᱛᱮ ᱦᱩᱭ ᱠᱚᱜ, ᱢᱟᱱᱮ ᱟᱵᱚᱣᱟᱜ ᱡᱟᱦᱟᱸ ᱞᱮᱠᱟ ᱯᱤᱲ ᱨᱮᱭᱟᱜ ᱥᱤᱥᱴᱮᱢ ᱛᱮ, ᱚᱱᱟ ᱥᱤᱥᱴᱟᱪᱟᱨ ᱛᱮ ᱛᱮᱦᱮᱧ ᱦᱚᱲ ᱴᱷᱮᱱ ᱢᱮᱥᱮᱡᱽ ᱥᱮᱴᱮᱨ ᱠᱚᱜ ᱞᱮᱠᱟᱛᱮ ᱦᱩᱭ ᱠᱚᱜ, ᱠᱤᱱᱛᱩ ᱠᱟᱹᱡ ᱠᱟᱹᱡ ᱛᱮ ᱱᱚᱣᱟ ᱨᱮᱱᱟᱜ ᱯᱨᱚᱵᱷᱟᱵᱽ ᱱᱟᱦᱟᱜ ᱛᱮᱦᱮᱧ ᱠᱟᱹᱡ ᱠᱟᱹᱡ ᱛᱮ ᱟᱞᱮ ᱚᱧᱪᱚᱞ ᱠᱚᱨᱮ ᱫᱚ ᱱᱟᱦᱟᱜ ᱠᱚᱢᱚᱜ ᱠᱟᱱᱟ᱾ ᱪᱤᱠᱟᱹᱛᱮ ᱱᱤᱭᱟᱹ ᱠᱚᱨᱮ ᱡᱟᱦᱟᱸ ᱧᱮᱞᱚᱜ ᱠᱟᱱᱟ, ᱠᱟᱹᱡ ᱠᱟᱹᱡ ᱛᱮ ᱚᱱᱟ ᱫᱩᱨᱜᱟ ᱯᱩᱡᱟᱹ ᱨᱮᱱᱟᱜ ᱯᱨᱚᱵᱷᱟᱵᱽ ᱡᱟᱦᱟᱸ, ᱵᱟᱡᱟᱨ ᱨᱮᱱᱟᱜ ᱯᱨᱚᱵᱷᱟᱵᱽ ᱡᱟᱦᱟᱸ, ᱢᱤᱫᱴᱟᱝ ᱵᱟᱡᱟᱨ ᱨᱮᱱᱟᱜ ᱨᱚᱱᱚᱠ ᱡᱟᱦᱟᱸ ᱛᱟᱦᱮᱱᱟ, ᱢᱤᱫᱴᱟᱝ ᱮᱠᱥᱟᱭᱤᱴᱢᱮᱱᱴ ᱡᱟᱦᱟᱸ ᱛᱟᱦᱮᱱᱟ, ᱚᱱᱟ ᱠᱚᱫᱚ ᱠᱟᱹᱡ ᱠᱟᱹᱡ ᱛᱮ ᱠᱚᱢᱚᱜ ᱠᱟᱱᱟ᱾ ᱢᱮᱱᱠᱷᱟᱱ ᱱᱚᱣᱟ ᱡᱟᱦᱟᱸ ᱯᱟᱨᱟᱵᱽ, ᱱᱚᱣᱟ ᱫᱚ ᱱᱟᱦᱟᱜ ᱟᱵᱚᱣᱟᱜ ᱫᱚ ᱮᱠᱟᱞ ᱜᱮ ᱵᱟᱝ ᱠᱟᱱᱟ᱾ ᱪᱮᱫᱟᱜ ᱪᱮ ᱞᱤᱧ ᱢᱮᱱᱟ, ᱡᱟᱦᱟᱸ ᱞᱮᱠᱟ ᱮᱠᱟᱞ ᱜᱮ ᱵᱟᱝ ᱠᱟᱱᱟ᱾ ᱟᱵᱚᱣᱟᱜ ᱫᱚ ᱵᱟᱝ ᱠᱟᱱᱟ ᱟᱨ ᱠᱟᱹᱡ ᱠᱟᱹᱡ ᱛᱮ ᱠᱚᱢᱚᱜ ᱠᱟᱱᱟ, ᱡᱟᱦᱟᱸ ᱵᱤᱱ ᱢᱮᱱᱮᱜᱼᱟ, ᱱᱚᱣᱟ ᱟᱨᱦᱚᱸ ᱟᱹᱵᱤᱱ ᱴᱷᱮᱱ ᱞᱤᱧ ᱨᱩᱣᱟᱹᱲ ᱜᱮᱭᱟ᱾ ᱟᱪᱪᱷᱟ, ᱱᱤᱲᱚᱢᱚᱬᱤ ᱜᱚᱢᱠᱮ, ᱱᱚᱣᱟ ᱡᱩᱫᱤ ᱟᱵᱚᱣᱟᱜ ᱵᱟᱝ ᱠᱟᱱᱟ, ᱪᱷᱟᱹᱛᱤᱠ ᱠᱚᱣᱟᱜ ᱢᱤᱫᱴᱟᱝ ᱵᱚᱸᱜᱟ ᱠᱟᱱᱟ, ᱟᱪᱪᱷᱟ, ᱱᱚᱣᱟ ᱫᱚ ᱪᱮᱫ ᱟᱠᱚᱣᱟᱜ ᱵᱚᱸᱜᱟ ᱠᱟᱱᱟ? ᱟᱨ ᱩᱱᱤ ᱡᱮ ᱢᱚᱦᱤᱥᱟᱥᱩᱨ ᱢᱤᱫ ᱟᱹᱫᱤᱵᱟᱹᱥᱤ ᱠᱟᱱᱟᱭ ᱢᱮᱱᱛᱮ ᱡᱟᱦᱟᱸ ᱠᱚ ᱞᱟᱹᱭᱮᱜᱼᱟ, ᱱᱚᱣᱟ ᱫᱚ ᱪᱮᱫ ᱠᱚ ᱞᱟᱹᱭᱮᱜᱼᱟ? ᱪᱮᱫ ᱠᱟᱹᱦᱱᱤ ᱢᱮᱱᱟᱜ ᱟᱠᱟᱫ ᱱᱚᱣᱟ ᱛᱟᱭᱚᱢ ᱨᱮ? ᱟᱨ ᱟᱵᱚᱨᱮᱱ ᱦᱚᱲ ᱠᱚ ᱪᱮᱫ ᱞᱟᱹᱜᱤᱫ ᱠᱚ ᱥᱟᱢᱤᱞᱮᱫ ᱵᱚᱱᱟ? ᱱᱚᱣᱟ ᱨᱮᱭᱟᱜ ᱠᱟᱹᱦᱱᱤ ᱫᱚ ᱱᱚᱣᱟ ᱠᱟᱱᱟ, ᱡᱚᱠᱷᱚᱱ ᱱᱚᱣᱟ ᱡᱟᱦᱟᱸ ᱞᱮᱠᱟ ᱵᱷᱚᱵᱮᱱᱫᱨᱚ ᱛᱟᱹᱠᱤᱱ ᱠᱤᱱ ᱞᱟᱹᱭ ᱠᱮᱜᱼᱟ, ᱱᱚᱣᱟ ᱫᱤᱥᱚᱢ ᱫᱚ ᱟᱵᱚ ᱟᱹᱫᱤᱵᱟᱹᱥᱤ ᱠᱚᱣᱟᱜ ᱫᱤᱥᱚᱢ ᱛᱟᱦᱮᱸ ᱠᱟᱱᱟ᱾ ᱟᱹᱫᱤᱵᱟᱹᱥᱤ ᱠᱚᱜᱮ ᱱᱚᱣᱟ ᱫᱤᱥᱚᱢ ᱫᱷᱟᱹᱨᱛᱤ ᱨᱮᱫᱚ ᱠᱚ ᱢᱟᱲᱟᱝ ᱛᱮ ᱡᱚᱛᱚ ᱞᱮᱠᱟᱱᱟᱜ ᱚᱲᱟᱜ ᱫᱩᱣᱟᱹᱨ, ᱚᱛ ᱦᱟᱥᱟ, ᱰᱤᱯ ᱵᱟᱹᱲᱤ ᱠᱟᱛᱮ, ᱛᱮᱸᱜᱮᱱ ᱠᱟᱛᱮ, ᱫᱤᱥᱚᱢ ᱵᱮᱱᱟᱣ ᱠᱟᱛᱮ ᱠᱚ ᱛᱟᱦᱮᱸ ᱠᱟᱱᱟ᱾ ᱢᱮᱱᱠᱷᱟᱱ ᱱᱟᱯᱟᱭ ᱜᱮᱠᱚ ᱛᱟᱦᱮᱸ ᱠᱟᱱᱟ᱾ ᱡᱚᱠᱷᱚᱱ ᱱᱚᱣᱟ ᱫᱤᱥᱚᱢ ᱛᱮ ᱥᱟᱦᱮᱵ ᱠᱚᱠᱚ ᱦᱮᱡ ᱮᱱᱟ, ᱩᱱ ᱡᱚᱠᱷᱚᱱ ᱠᱷᱚᱱ ᱟᱵᱚ ᱫᱤᱥᱚᱢ ᱨᱮᱱ ᱡᱟᱦᱟᱸ ᱛᱤᱱᱟᱹᱜ ᱜᱮ ᱨᱟᱡᱟ ᱠᱚ ᱛᱟᱦᱮᱸ ᱠᱟᱱᱟ, ᱟᱵᱚᱨᱮᱱ ᱦᱚᱲ ᱠᱚ ᱡᱟᱦᱟᱸ ᱠᱚ ᱛᱟᱦᱮᱸ ᱠᱟᱱᱟ, ᱱᱩᱠᱩ ᱪᱮᱛᱟᱱ ᱨᱮ ᱟᱹᱰᱤ ᱞᱮᱠᱟᱱ ᱠᱚᱪᱞᱚᱱ ᱪᱟᱹᱞᱩᱭᱮᱱᱟ᱾ ᱚᱱᱟ ᱚᱵᱚᱥᱛᱷᱟ ᱨᱮᱜᱮ ᱡᱟᱦᱟᱸᱭ ᱠᱚ ᱠᱤᱪᱷᱤ ᱜᱟᱱ ᱡᱟᱹᱛᱤᱭᱟᱱ ᱦᱚᱲ, ᱱᱩᱠᱩ ᱫᱚ ᱩᱱᱠᱩ ᱨᱮᱱ ᱫᱟᱞᱟᱞ ᱠᱚ ᱥᱟᱡᱟᱣ ᱞᱮᱱᱟ, ᱡᱟᱦᱟᱸᱭ ᱠᱚ ᱤᱫᱤ ᱠᱟᱛᱮ ᱱᱩᱠᱩ ᱦᱚᱲ ᱜᱮ ᱟᱵᱚ ᱪᱮᱛᱟᱱ ᱨᱮ ᱟᱹᱰᱤ ᱞᱮᱠᱟᱱ ᱥᱟᱥᱚᱱ ᱠᱚ ᱪᱟᱹᱞᱩ ᱠᱮᱜᱼᱟ᱾ ᱡᱮᱢᱚᱱ ᱞᱟᱹᱭ ᱵᱤᱱ, ᱟᱵᱚ ᱱᱚᱣᱟ ᱫᱤᱥᱚᱢ ᱨᱮ ᱟᱹᱰᱤ ᱵᱤᱥᱛᱤ ᱢᱟᱲᱟᱝ ᱠᱷᱚᱱ ᱦᱚᱸ ᱱᱚᱣᱟ ᱞᱮᱠᱟᱱᱟᱜ ᱡᱟᱦᱟᱸ ᱛᱤᱱᱟᱹᱜ ᱜᱮ ᱫᱩᱨᱜᱟ ᱯᱩᱡᱟ ᱪᱮ ᱮᱢᱟᱱ ᱵᱚᱸᱜᱟ ᱵᱩᱨᱩ ᱨᱮᱭᱟᱜ ᱵᱤᱫᱷᱤ ᱠᱚᱫᱚ ᱵᱟᱭ ᱛᱟᱦᱮᱸ ᱠᱟᱱᱟ᱾ ᱱᱚᱣᱟ ᱨᱮᱱᱟᱜ ᱡᱟᱦᱟᱸ ᱛᱤᱱᱟᱹᱜ ᱤᱛᱤᱦᱟᱥ ᱡᱟᱦᱟᱸ ᱞᱤᱧ ᱯᱟᱱᱛᱮ ᱧᱟᱢ ᱟᱠᱟᱫᱼᱟ, ᱱᱚᱣᱟ ᱡᱟᱦᱟᱸ ᱫᱩᱨᱜᱟ ᱯᱩᱡᱟ ᱢᱮᱱᱛᱮ ᱠᱚ ᱢᱮᱱᱮᱜᱼᱟ, ᱱᱚᱣᱟ ᱫᱚ 1839 ᱠᱷᱚᱱ ᱠᱚ ᱮᱦᱚᱵ ᱟᱠᱟᱫᱼᱟ᱾ 1839 ᱨᱮ ᱡᱚᱠᱷᱚᱱ ᱟᱠᱚ ᱡᱟᱦᱟᱸ ᱛᱤᱱᱟᱹᱜ ᱜᱮ ᱮᱢᱟᱱ ᱡᱟᱹᱛᱤ ᱠᱚ, ᱟᱹᱫᱤᱵᱟᱹᱥᱤ ᱠᱷᱚᱱ ᱥᱟᱦᱟ ᱟᱠᱟᱱ ᱡᱟᱹᱛᱤ ᱠᱚ, ᱟᱨ ᱵᱟᱝ ᱡᱟᱦᱟᱸᱭ ᱠᱚ ᱱᱟᱜ ᱥᱟᱦᱮᱵ ᱠᱚᱨᱮᱱ ᱫᱟᱞᱟᱞ ᱠᱚ ᱛᱟᱦᱮᱸ ᱠᱟᱱᱟ, ᱱᱩᱠᱩ ᱠᱚ ᱟᱠᱚ ᱟᱹᱥᱩᱞᱚᱜ ᱞᱟᱹᱜᱤᱫ ᱛᱮ ᱱᱚᱣᱟ ᱫᱚ ᱟᱵᱚ ᱠᱳᱞᱠᱟᱛᱟ ᱠᱷᱚᱱ ᱠᱚ ᱮᱦᱚᱵ ᱞᱮᱫᱼᱟ᱾ ᱱᱩᱭ ᱡᱟᱦᱟᱸ ᱵᱚᱸᱜᱟ ᱱᱟᱦᱟᱜ ᱠᱚ ᱢᱮᱱᱮᱫᱼᱟ ᱛᱮᱦᱮᱧ ᱫᱩᱨᱜᱟ ᱢᱟ ᱢᱮᱱᱛᱮ ᱠᱚ ᱢᱮᱛᱟᱭ ᱠᱟᱱᱟ, ᱵᱟᱠᱷᱟᱱ ᱫᱩᱨᱜᱟ ᱯᱩᱡᱟ ᱠᱚ ᱠᱚᱨᱟᱣᱮᱫᱼᱟ, ᱱᱚᱣᱟ ᱫᱚ ᱡᱟᱦᱟᱸ ᱡᱟᱭᱜᱟ ᱨᱮ ᱠᱩᱲᱤ ᱠᱚᱠᱚ ᱵᱮᱯᱟᱨᱮᱫ ᱠᱚ ᱛᱟᱦᱮᱸᱫ, ᱡᱟᱦᱟᱸ ᱨᱮ ᱠᱩᱲᱤ ᱠᱚ ᱵᱮᱯᱟᱨ ᱠᱚᱣᱟ, ᱚᱱᱟ ᱡᱟᱭᱜᱟ ᱠᱷᱚᱱ ᱱᱚᱣᱟ ᱵᱚᱸᱜᱟ ᱨᱮᱱᱟᱜ ᱵᱤᱫᱷᱤ ᱫᱚᱠᱚ ᱮᱦᱚᱵ ᱟᱠᱟᱫᱼᱟ᱾ ᱚᱱᱟ ᱢᱮᱱᱛᱮ ᱱᱤᱛᱚᱜ ᱦᱚᱸ ᱱᱚᱣᱟ ᱫᱤᱥᱚᱢ ᱨᱮ ᱡᱟᱦᱟᱸ ᱛᱤᱱᱟᱹᱜ ᱡᱟᱭᱜᱟ ᱨᱮᱠᱚ ᱵᱚᱸᱜᱟᱭᱟ, ᱚᱱᱟ ᱠᱳᱞᱠᱟᱛᱟ ᱠᱷᱚᱱ ᱚᱸᱰᱮᱱᱟᱜ ᱦᱟᱥᱟ ᱟᱹᱜᱩ ᱠᱟᱛᱮ ᱡᱟᱦᱟᱸ ᱛᱤᱱᱟᱹᱜ ᱡᱟᱭᱜᱟ ᱨᱮᱜᱮ ᱟᱠᱚ ᱵᱚᱸᱜᱟ ᱨᱮᱱᱟᱝ ᱡᱟᱦᱟᱸ ᱱᱟᱦᱟᱜ ᱠᱚ ᱵᱮᱱᱟᱣᱮ ᱠᱟᱱᱟ ᱫᱩᱨᱜᱟ ᱢᱟ, ᱚᱸᱰᱮ ᱠᱚ ᱢᱮᱥᱟᱭᱟ, ᱛᱚᱵᱮ ᱮᱱᱟᱝ ᱠᱟᱛᱮ ᱚᱱᱟ ᱵᱚᱸᱜᱟ ᱨᱮᱭᱟᱜ ᱥᱟᱹᱜᱩᱱᱚᱜᱼᱟ ᱢᱮᱱᱛᱮ ᱟᱠᱚ ᱜᱮᱠᱚ ᱞᱟᱹᱞᱟᱹᱭ ᱠᱟᱱᱟ᱾ ᱮᱱᱠᱷᱟᱱ ᱱᱚᱝᱠᱟᱱ ᱡᱟᱦᱟᱸᱭ ᱡᱮ ᱠᱩᱲᱤ ᱵᱮᱯᱟᱨᱟᱱ ᱦᱚᱲᱟᱜ ᱠᱩᱲᱤᱭᱟᱜ ᱞᱮᱠᱟᱛᱮ ᱡᱚᱠᱷᱚᱱ ᱟᱵᱚᱨᱮᱱ ᱦᱚᱲ ᱠᱚ ᱫᱩᱨᱜᱟ ᱠᱚ ᱵᱚᱸᱜᱟᱭᱮᱫ ᱠᱚᱣᱟ, ᱚᱱᱟ ᱠᱷᱟᱹᱛᱤᱨ ᱛᱮ ᱛᱮᱦᱮᱧ ᱥᱤᱧ ᱧᱤᱫᱟᱹ ᱟᱵᱚᱨᱮᱱ ᱦᱚᱲ ᱠᱚ ᱨᱟᱲᱟᱭ ᱯᱟᱲᱟᱭ ᱮᱱᱮᱡ ᱥᱮᱨᱮᱧ ᱟᱨ ᱠᱚᱲᱟ ᱠᱩᱲᱤᱭᱟᱜ ᱵᱟᱹᱲᱤᱡ ᱟᱹᱰᱤ ᱞᱮᱠᱟᱱᱟᱜ ᱪᱟᱞᱟᱜ ᱠᱟᱱᱟ ᱢᱮᱱᱛᱮ ᱟᱹᱰᱤ ᱜᱟᱱ ᱞᱮᱠᱟ ᱠᱚᱨᱮ ᱠᱷᱚᱱ ᱵᱟᱲᱟᱭ ᱟᱠᱟᱱᱟ᱾ ᱚᱱᱟ ᱠᱷᱟᱹᱛᱤᱨ ᱛᱮ ᱛᱮᱦᱮᱧ ᱡᱟᱦᱟᱸ ᱜᱮ ᱱᱟᱜ ᱵᱚ ᱢᱮᱱᱮᱫ, ᱛᱮᱦᱮᱧ ᱡᱟᱦᱟᱸᱭ ᱱᱩᱭ ᱠᱩᱲᱤ, ᱱᱩᱭ ᱠᱩᱲᱤ ᱫᱚ ᱢᱟᱱᱮ ᱱᱚᱣᱟ ᱫᱤᱥᱚᱢ ᱨᱮ ᱡᱚᱠᱷᱚᱱ ᱟᱵᱚᱨᱮᱱ ᱦᱚᱲ ᱠᱚ ᱪᱮᱛᱟᱱ ᱨᱮ ᱟᱹᱰᱤ ᱞᱮᱠᱟᱱᱟᱜ ᱵᱟᱹᱲᱤᱡᱟᱜ ᱠᱚ ᱪᱟᱹᱞᱩ ᱠᱮᱜᱼᱟ, ᱮᱢᱟᱱ ᱛᱮᱱ ᱡᱟᱹᱛᱤ ᱠᱚ, ᱚᱱᱟ ᱡᱚᱦᱚᱜ ᱜᱮ ᱟᱵᱚᱨᱮᱱ ᱨᱟᱡᱟ ᱡᱟᱦᱟᱸᱭ ᱱᱟᱦᱟᱜ ᱛᱮᱦᱮᱧ ᱟᱹᱫᱤᱵᱟᱹᱥᱤ ᱠᱚᱭᱤᱡ ᱡᱟᱦᱟᱸᱭ ᱨᱟᱡᱟᱭ ᱛᱟᱦᱮᱸ ᱠᱟᱱᱟ, ᱢᱟᱭᱥᱟ ᱢᱮᱱᱛᱮ ᱠᱚ ᱢᱮᱛᱟᱭ ᱠᱟᱱᱟ, ᱱᱩᱭ ᱫᱚ ᱩᱱᱟᱹᱜ ᱛᱟᱠᱚᱛ ᱨᱟᱡᱟᱭ ᱛᱟᱦᱮᱸ ᱠᱟᱱᱟ, ᱡᱟᱦᱟᱸ ᱛᱮ ᱪᱤᱞᱤ ᱦᱚᱸ ᱵᱟᱠᱚ ᱫᱟᱲᱮᱭᱟᱭ ᱛᱟᱦᱮᱸᱫ᱾ ᱤᱱᱠᱟᱹ ᱛᱮᱫᱚ ᱱᱩᱭ ᱫᱚ ᱵᱟᱠᱚ ᱪᱤᱠᱟᱹ ᱫᱟᱲᱮᱭᱟᱭᱟ᱾ ᱚᱱᱟ ᱠᱷᱟᱹᱛᱤᱨ ᱟᱹᱰᱤ ᱞᱮᱠᱟ ᱥᱚᱲᱚᱡᱚᱱᱛᱨᱚ ᱠᱟᱛᱮ ᱛᱮᱦᱮᱧ ᱠᱳᱞᱠᱟᱛᱟ ᱡᱟᱭᱜᱟ ᱨᱮ, ᱡᱟᱦᱟᱸ ᱨᱮ ᱛᱮᱦᱮᱧ ᱠᱩᱲᱤ ᱠᱚᱣᱟᱜ ᱵᱮᱯᱟᱨ ᱡᱟᱭᱜᱟ ᱪᱟᱞᱟᱜᱼᱟ, ᱚᱱᱟ ᱡᱟᱭᱜᱟ ᱨᱮ ᱱᱩᱭ ᱠᱚ ᱡᱷᱟᱹᱞᱤ ᱠᱮᱫᱮᱭᱟ, ᱡᱟᱦᱟᱸ ᱤᱫᱤ ᱠᱟᱛᱮ ᱚᱱᱟ ᱨᱮᱱᱟᱝ ᱢᱤᱫᱴᱟᱝ ᱤᱱᱥᱟᱞᱴ ᱠᱟᱱᱟ ᱱᱚᱣᱟ ᱫᱚ᱾ ᱱᱚᱣᱟ ᱡᱟᱦᱟᱸ ᱟᱹᱫᱤᱵᱟᱹᱥᱤ ᱟᱨ ᱱᱚᱣᱟ ᱡᱟᱹᱛᱤ ᱨᱮᱱ ᱦᱚᱲ ᱠᱚ ᱵᱮᱵᱟᱹᱲᱤᱡ ᱠᱚ ᱞᱮᱠᱟ, ᱵᱮᱢᱩᱨᱟᱹᱫ ᱠᱚ ᱞᱟᱹᱜᱤᱫ ᱛᱮ, ᱤᱱᱥᱟᱞᱴ ᱞᱟᱹᱜᱤᱫ ᱛᱮᱜᱮ ᱚᱱᱟ ᱨᱮᱭᱟᱜ ᱢᱤᱫᱴᱟᱝ ᱜᱚᱲᱦᱚᱱ ᱪᱤᱛᱨᱚ ᱵᱮᱱᱟᱣ ᱠᱟᱛᱮ ᱛᱮᱦᱮᱧ ᱫᱩᱨᱜᱟ ᱯᱩᱡᱟᱹ ᱧᱩᱛᱩᱢ ᱛᱮ ᱟᱠᱚ ᱴᱷᱟᱶ ᱠᱮ ᱴᱷᱟᱶ ᱠᱚ ᱪᱟᱹᱞᱩ ᱟᱠᱟᱫᱼᱟ᱾ ᱚᱱᱟ ᱪᱟᱹᱞᱩ ᱨᱮ ᱟᱵᱚ ᱡᱟᱹᱛᱤ ᱨᱮᱱ ᱠᱚᱠᱞᱚ ᱦᱚᱲ, ᱡᱟᱦᱟᱸᱭᱟᱜ ᱜᱮᱭᱟᱱ ᱥᱮᱭᱟᱱ ᱵᱟᱹᱱᱩᱜ ᱛᱟᱠᱚᱣᱟ, ᱡᱟᱦᱟᱸᱭ ᱪᱮᱫ ᱦᱚᱸ ᱛᱟᱠᱚ ᱵᱟᱠᱚ ᱩᱭᱦᱟᱹᱨᱮᱜᱼᱟ, ᱟᱠᱚᱣᱟᱜ ᱡᱮᱢᱚᱱ ᱮᱱᱮᱡ ᱥᱮᱨᱮᱧ, ᱡᱟᱹᱛᱤ ᱥᱟᱶᱛᱟ ᱫᱷᱚᱨᱚᱢ, ᱨᱟᱭᱨᱤᱛ, ᱵᱚᱸᱜᱟ ᱵᱩᱨᱩ ᱵᱟᱹᱱᱩᱜ ᱠᱚ ᱞᱮᱠᱟ, ᱩᱱᱠᱩ ᱦᱚᱲ ᱠᱚᱠᱞᱚ ᱦᱚᱲ ᱪᱟᱞᱟᱣ ᱠᱟᱛᱮ ᱚᱸᱰᱮ ᱜᱷᱚᱴ ᱠᱚ ᱫᱤᱯᱤᱞᱮᱜᱼᱟ, ᱚᱸᱰᱮ ᱠᱚ ᱮᱱᱮᱡ ᱠᱟᱱᱟ, ᱚᱸᱰᱮ ᱛᱩᱢᱫᱟᱜ ᱴᱟᱢᱟᱠ ᱟᱛᱮ ᱟᱠᱚ ᱜᱮᱠᱚ ᱫᱮᱠᱷᱟᱣ ᱠᱟᱱᱟ᱾ ᱢᱮᱱᱠᱷᱟᱱ ᱵᱩᱡᱷᱟᱹᱣ ᱵᱤᱱ, ᱟᱵᱚ ᱡᱟᱹᱛᱤ ᱨᱮᱱ ᱦᱚᱲ ᱛᱤᱱᱟᱹᱜ ᱠᱚ ᱠᱚᱠᱞᱚᱜᱼᱟ᱾ ᱡᱟᱦᱟᱸᱭ ᱡᱟᱦᱟᱸ ᱪᱮ ᱛᱮᱦᱮᱧ ᱠᱩᱲᱤ ᱵᱮᱯᱟᱨᱮᱫ ᱠᱚ ᱛᱟᱦᱮᱸᱫ, ᱠᱩᱲᱤ ᱵᱟᱹᱲᱤᱡᱮᱫ ᱠᱚ ᱛᱟᱦᱮᱸᱫ, ᱠᱚᱲᱟᱭ ᱵᱟᱹᱲᱤᱡᱮᱫ ᱠᱚ ᱛᱟᱦᱮᱸᱫ, ᱚᱱᱠᱟᱱ ᱵᱚᱸᱜᱟ ᱵᱚᱸᱜᱟ ᱨᱩᱯ ᱠᱟᱛᱮ ᱛᱮᱦᱮᱧ ᱫᱩᱨᱜᱟ ᱧᱩᱛᱩᱢ ᱢᱮᱱ ᱠᱟᱛᱮ 10 ᱜᱚᱴᱟᱝ ᱛᱤ ᱨᱟᱯ ᱨᱟᱯᱟ ᱵᱮᱱᱟᱣ ᱠᱟᱛᱮ ᱛᱮᱦᱮᱧ ᱟᱵᱚᱨᱮᱱ ᱦᱚᱲ ᱠᱚᱠᱞᱚ ᱠᱚ ᱴᱷᱤᱠᱟᱹᱭᱮᱫ ᱪᱮ ᱵᱟᱝᱟ, ᱩᱱᱤ ᱫᱚ ᱵᱚᱸᱜᱟ ᱫᱚ ᱵᱟᱝ ᱠᱟᱱᱟ᱾ ᱚᱸᱰᱮ ᱠᱚ ᱟᱹᱪᱩᱨᱚᱜ ᱠᱟᱱᱟ, ᱚᱸᱰᱮ ᱠᱚ ᱪᱟᱞᱟᱜ ᱠᱟᱱᱟ᱾ ᱛᱮᱦᱮᱧ ᱧᱮᱞ ᱵᱤᱱ, ᱟᱹᱰᱤ ᱜᱟᱱ ᱡᱟᱭᱜᱟ ᱨᱮᱞᱤᱧ ᱧᱮᱞ ᱠᱮᱜᱼᱟ᱾ ᱞᱟᱹᱭ ᱠᱮᱜᱼᱟ, ᱱᱚᱜᱼᱚᱭ ᱡᱮ 10 ᱜᱚᱴᱟᱝ ᱛᱤ ᱨᱮᱱᱟᱜ ᱠᱟᱛᱷᱟ ᱵᱤᱱ ᱞᱟᱹᱭ ᱠᱮᱜᱼᱟ, ᱢᱤᱫ ᱦᱚᱲᱟᱜ 10 ᱜᱚᱴᱟᱝ ᱛᱤ ᱦᱩᱭ ᱫᱟᱲᱮᱭᱟᱜᱼᱟ? ᱚᱠᱟ ᱞᱮᱠᱟ ᱱᱚᱣᱟ ᱵᱤᱱ ᱟᱠᱚᱞᱚᱱᱮᱜᱼᱟ? ᱢᱮᱱᱠᱷᱟᱱ ᱱᱚᱣᱟ ᱠᱚᱫᱚ ᱮᱲᱮ ᱠᱟᱛᱷᱟ ᱠᱟᱱᱟ᱾ ᱚᱱᱟ ᱛᱮᱜᱮ ᱯᱟᱹᱦᱤᱞ ᱦᱚᱲ ᱫᱚᱠᱚ ᱢᱮᱱ ᱞᱮᱜᱼᱟ, ᱟᱵᱚᱨᱮᱱ ᱦᱚᱲ ᱠᱚ ᱢᱮᱛᱟ ᱠᱚᱣᱟ ᱡᱮ, "ᱟᱢ ᱫᱚᱢ ᱦᱚᱲ ᱠᱟᱱᱟ ᱪᱮᱢ ᱵᱚᱲ ᱠᱟᱱᱟ?" ᱚᱱᱟ ᱫᱚ ᱟᱵᱚᱨᱮᱱ ᱦᱟᱯᱲᱟᱢ ᱠᱚᱠᱚ ᱢᱮᱱ ᱵᱟᱲᱟᱭᱟ, ᱦᱟᱲᱟᱢ ᱠᱚᱠᱚ ᱢᱮᱱᱟ᱾ ᱮᱱᱠᱷᱟᱱ ᱡᱟᱦᱟᱸᱭ ᱦᱚᱲ ᱠᱚ ᱦᱚᱲ ᱠᱟᱱᱟ ᱪᱮ ᱵᱚᱲ ᱠᱟᱱᱟ ᱠᱚ ᱢᱮᱛᱟ ᱠᱚᱣᱟ, "ᱦᱚᱲ ᱠᱟᱱᱟ ᱪᱮᱢ ᱵᱚᱲ ᱠᱟᱱᱟᱢ?" ᱮᱭᱟ, ᱩᱱᱤ ᱫᱚᱭ ᱵᱚᱲ ᱠᱟᱱᱟ᱾ ᱵᱚᱲ ᱛᱮ ᱵᱮᱫᱷᱟᱣ ᱠᱟᱛᱮ, ᱞᱟᱥᱨᱟᱣ ᱠᱟᱛᱮ, ᱯᱮᱱᱴᱤᱝ ᱠᱟᱛᱮ ᱩᱱᱤ ᱫᱚᱠᱚ ᱵᱮᱱᱟᱣ ᱟᱠᱟᱫᱮᱭᱟ, ᱟᱢᱮ ᱵᱚᱠᱟᱭ ᱵᱮᱱᱟᱣᱮᱫ ᱢᱮᱭᱟ᱾ ᱮᱱᱠᱷᱟᱱ ᱚᱱᱟ ᱵᱚᱲ ᱞᱮᱠᱟ ᱟᱫᱚ ᱟᱢ ᱦᱚᱸᱢ ᱵᱚᱲᱚᱜ ᱠᱟᱱᱟ᱾ ᱪᱮᱫ ᱠᱷᱟᱹᱛᱤᱨ? ᱪᱮᱫᱟᱜ ᱮᱢ ᱵᱚᱲᱚᱜ ᱠᱟᱱᱟ? ᱚᱱᱟ ᱠᱷᱟᱹᱛᱤᱨ ᱦᱟᱲᱟᱢ ᱠᱚᱠᱚ ᱢᱮᱱᱟ, "ᱟᱢ ᱫᱚ ᱦᱚᱲ ᱠᱟᱱᱟ ᱪᱮᱢ ᱵᱚᱲ ᱠᱟᱱᱟᱢ?" ᱠᱟᱛᱷᱟ ᱵᱟᱢ ᱵᱩᱡᱷᱟᱹᱣᱮᱫᱼᱟ? ᱩᱱᱤ ᱫᱚ ᱯᱟᱹᱪᱷᱞᱟᱹ ᱥᱮᱫ ᱨᱮᱠᱚ ᱴᱮᱥᱟ ᱟᱠᱟᱫᱮᱭᱟ᱾ ᱩᱱᱤ ᱴᱮᱥᱟ ᱵᱚᱸᱜᱟ ᱴᱷᱮᱱ ᱪᱟᱞᱟᱣ ᱠᱟᱛᱮ ᱟᱢ ᱫᱚᱢ ᱞᱟᱹᱴᱤᱡ ᱵᱟᱲᱟᱭ ᱠᱟᱱᱟ, ᱚᱸᱰᱮᱢ ᱜᱚᱲᱚᱜ ᱠᱟᱱᱟᱢ, ᱡᱚᱦᱟᱨᱚᱜ ᱠᱟᱱᱟᱢ᱾ ᱥᱟᱹᱨᱤᱜᱮ ᱡᱩᱫᱤ ᱩᱱᱟᱹᱜ ᱪᱮᱦᱨᱟ ᱵᱚᱸᱜᱟ ᱠᱟᱱᱟᱭ, ᱵᱚᱸᱜᱟ ᱨᱮᱭᱟᱜ ᱥᱟᱹᱨᱤᱜᱮ ᱫᱟᱲᱮ ᱛᱟᱭ ᱢᱮᱱᱟᱜᱼᱟ, ᱮᱱᱠᱷᱟᱱ ᱪᱮᱫ ᱠᱷᱟᱹᱛᱤᱨ ᱵᱚ ᱪᱟᱯᱟᱫ ᱜᱤᱰᱤ ᱠᱟᱭ ᱠᱟᱱᱟ? ᱛᱮᱦᱮᱧ ᱫᱤᱠᱩ ᱠᱚ ᱡᱟᱦᱟᱸ ᱨᱮ ᱡᱷᱤᱞᱢᱤᱞ ᱥᱴᱮᱡ ᱠᱚ ᱵᱮᱱᱟᱣ ᱟᱠᱟᱫᱼᱟ, ᱵᱟᱹᱛᱤ ᱛᱮᱠᱚ ᱥᱟᱡᱟᱣ ᱟᱠᱟᱫᱼᱟ, ᱮᱭᱟ ᱠᱚ ᱛᱟᱦᱮᱱᱚᱜ ᱥᱮ ᱚᱱᱠᱟ ᱜᱮ ᱡᱚᱛᱚ ᱜᱮ ᱡᱟᱵᱚᱛ ᱡᱤᱵᱚᱱ ᱠᱚ ᱛᱟᱦᱮᱱᱚᱜ᱾ ᱵᱚᱨᱥᱚ ᱠᱮ ᱵᱚᱨᱥᱚ ᱡᱩᱫᱤ ᱚᱱᱟ ᱡᱩᱫᱤ ᱨᱚᱝ ᱠᱚ ᱦᱮᱸᱰᱮᱨᱚᱜ ᱠᱟᱱᱟ, ᱟᱨᱦᱚᱸ ᱯᱮᱱᱴᱤᱝ ᱫᱚᱦᱲᱟ ᱠᱚᱯᱮ, ᱟᱨ ᱚᱱᱟᱜᱮ ᱟᱨᱦᱚᱸ ᱡᱚᱛᱚ ᱫᱤᱱ ᱫᱮᱠᱷᱟᱣ ᱟᱠᱚ ᱯᱮ᱾ ᱦᱚᱲ ᱫᱚ ᱫᱤᱱ ᱜᱮ ᱩᱱᱤ ᱫᱚᱠᱚ ᱵᱚᱸᱜᱟ ᱠᱟᱱ ᱫᱚᱭ, ᱫᱤᱱ ᱜᱮ ᱡᱚᱦᱟᱨᱟᱭ ᱠᱷᱟᱱ ᱪᱮᱫ ᱪᱤᱠᱟᱹᱜ ᱠᱟᱱᱛᱮ? ᱢᱮᱱᱠᱷᱟᱱ ᱩᱱᱟᱹᱜ ᱠᱚᱠᱞᱚ ᱡᱟᱹᱛᱤ ᱟᱵᱚ ᱚᱸᱰᱮ ᱵᱚ ᱯᱨᱚᱫᱷᱟᱱ ᱟᱠᱟᱱᱟ, ᱟᱵᱚ ᱵᱚ ᱫᱮᱠᱷᱟᱣᱜ ᱠᱟᱱᱟ᱾ ᱟᱹᱞᱤᱧ ᱢᱟ ᱱᱚᱣᱟ ᱠᱚᱨᱮ ᱞᱤᱧ ᱧᱮᱞᱮᱫᱼᱟ, ᱟᱹᱰᱤ ᱜᱟᱱ ᱫᱩᱨᱜᱟ ᱯᱩᱡᱟᱹ ᱨᱮ ᱟᱵᱚᱨᱮᱱ ᱦᱚᱲ ᱠᱚ ᱡᱟᱛᱨᱟ ᱯᱟᱹᱴᱤ ᱠᱚ ᱪᱟᱞᱟᱣ ᱟᱠᱟᱱᱟ᱾ ᱵᱟᱵᱟ ᱨᱮ ᱵᱟᱵᱟ, ᱡᱟᱛᱨᱟ ᱯᱟᱹᱴᱤ, ᱚᱸᱰᱮ ᱠᱷᱮᱞᱳᱰ ᱦᱮᱯᱨᱟᱣ, ᱚᱸᱰᱮ ᱟᱵᱚᱨᱮᱱ ᱚᱸᱰᱮ ᱠᱚᱢᱤᱴᱤ ᱠᱚ ᱵᱮᱱᱟᱣ ᱟᱠᱟᱱᱟ᱾ ᱛᱤᱱᱟᱹᱜ ᱯᱩᱭᱥᱟᱹ ᱠᱚ ᱮᱢ ᱟᱠᱟᱫ ᱠᱚᱣᱟ, ᱪᱮ ᱛᱤᱱᱟᱹᱜ ᱠᱚ ᱚᱲᱟᱜ ᱫᱩᱣᱟᱹᱨᱮᱫ ᱪᱮ ᱜᱷᱚᱨ ᱠᱚᱲᱟᱭᱮᱫ ᱠᱚ, ᱮᱲᱮ ᱟᱠᱟᱫ ᱠᱚᱣᱟ ᱠᱚ᱾ ᱚᱠᱟᱨᱮ ᱛᱤᱱᱟᱹᱜ ᱯᱩᱭᱥᱟᱹ ᱠᱚᱢᱤᱴᱤ ᱮᱢ ᱟᱠᱟᱫᱮᱭᱟ, ᱚᱱᱟ ᱡᱩᱫᱤᱢ ᱦᱟᱹᱴᱤᱧᱟ, ᱮᱱᱠᱷᱟᱱ ᱛᱤᱱᱟᱹᱜ ᱯᱩᱭᱥᱟᱹ ᱛᱟᱢ ᱦᱩᱭᱩᱜᱼᱟ ᱟᱢᱟᱜ? ᱛᱮᱦᱮᱧ ᱠᱚᱲᱟ ᱠᱩᱲᱤ ᱜᱤᱫᱽᱨᱟᱹ ᱯᱤᱫᱽᱨᱟᱹ ᱚᱸᱰᱮ ᱜᱮ ᱵᱤᱥᱛᱤ ᱪᱟᱞᱟᱣ ᱠᱟᱛᱮ ᱚᱸᱰᱮ ᱜᱮ ᱜᱚᱴᱟ ᱫᱤᱱ ᱵᱚ ᱛᱟᱦᱮᱸ ᱠᱚᱜ ᱠᱟᱱᱟ᱾ ᱮᱱᱠᱷᱟᱱ ᱟᱢ ᱫᱚ ᱟᱢᱟᱜ ᱠᱟᱹᱢᱤ ᱫᱚᱢ ᱦᱤᱲᱤᱧ ᱠᱮᱜᱼᱟ, ᱟᱢᱟᱜ ᱨᱮᱭᱟᱜ ᱵᱮᱵᱚᱥᱛᱷᱟ ᱫᱚᱢ ᱦᱤᱲᱤᱧ ᱠᱮᱜᱼᱟ, ᱟᱢ ᱫᱚᱢ ᱚᱠᱚᱭ ᱠᱟᱱᱟ ᱟᱢ ᱵᱟᱢ ᱴᱷᱤᱠᱟᱹ ᱞᱮᱱᱟ, ᱟᱨ ᱩᱱᱠᱩᱣᱟᱜ ᱨᱮᱢ ᱞᱟᱹᱴᱤᱡ ᱞᱮᱱᱟᱨᱚᱜ ᱠᱟᱱᱟ᱾ ᱟᱫᱚ ᱵᱚ ᱢᱮᱱᱮᱜᱼᱟ, ᱵᱟᱵᱚ ᱡᱩᱢᱤᱫᱚᱜ ᱠᱟᱱᱟ᱾ ᱱᱚᱜᱼᱚᱭ ᱡᱮ ᱱᱩᱱᱟᱹᱝ ᱤᱭᱟᱹ ᱠᱟᱛᱮ ᱨᱮᱦᱚᱸ, ᱢᱟᱱᱮ ᱟᱵᱚᱨᱮᱱ ᱵᱚᱸᱜᱟ ᱵᱟᱝ ᱠᱟᱛᱮ ᱨᱮᱦᱚᱸ ᱟᱵᱚᱨᱮᱱ ᱦᱚᱲ ᱠᱚ ᱪᱟᱞᱟᱜ ᱠᱟᱱᱟ, ᱚᱸᱰᱮ ᱠᱚ ᱵᱟᱭᱚᱜ ᱠᱟᱱᱟ, ᱢᱟᱱᱮ ᱮᱱᱛᱮ ᱟᱵᱚᱨᱮᱱ ᱦᱚᱲ ᱜᱮᱠᱚ ᱱᱤᱡᱮ ᱠᱚ ᱚᱨᱜᱟᱱᱟᱭᱤᱡ ᱮᱜᱼᱟ, ᱫᱩᱨᱜᱟ ᱵᱚᱸᱜᱟ ᱠᱟᱱᱟ ᱢᱮᱱᱛᱮ, ᱟᱵᱚᱣᱟᱜ ᱵᱚᱸᱜᱟ ᱠᱟᱱᱟ ᱢᱮᱱᱛᱮ᱾ ᱵᱷᱩᱵᱮᱱᱫᱚᱨ ᱜᱚᱢᱠᱮ, ᱪᱮᱫ ᱵᱤᱱ ᱢᱮᱱᱟ? ᱪᱮᱫ ᱵᱤᱱ ᱢᱮᱛᱟ ᱠᱚᱣᱟ ᱱᱚᱣᱟ? ᱟᱨ ᱱᱚᱣᱟ ᱢᱟᱱᱮ ᱪᱮᱫ ᱥᱚᱢᱚᱥᱭᱟ ᱦᱩᱭᱩᱜᱼᱟ ᱱᱚᱣᱟ ᱡᱩᱫᱤ ᱱᱚᱝᱠᱟ ᱵᱚ ᱵᱚᱸᱜᱟᱭᱮᱫ ᱠᱷᱟᱱ? ᱥᱚᱢᱚᱥᱭᱟ ᱫᱚ ᱱᱟᱦᱟᱜ ᱚᱱᱮ ᱠᱚ ᱢᱮᱱᱟ, ᱞᱟᱦᱟ ᱠᱷᱚᱱ ᱜᱮᱞᱤᱧ ᱨᱚᱲ ᱟᱹᱜᱩ ᱟᱠᱟᱫ ᱜᱮᱭᱟ ᱱᱚᱣᱟ ᱠᱟᱛᱷᱟ᱾ ᱟᱵᱚ ᱛᱮᱦᱮᱧ ᱱᱚᱣᱟ ᱯᱷᱩᱨᱜᱟᱹᱞ ᱫᱤᱥᱚᱢ ᱨᱮ, ᱚᱱᱮ ᱠᱚ ᱢᱮᱱᱟ ᱥᱚᱝᱵᱤᱫᱷᱟᱱ ᱛᱮ ᱡᱚᱠᱷᱚᱱ ᱛᱚᱞ ᱟᱠᱟᱱᱟ, ᱥᱚᱝᱵᱤᱫᱷᱟᱱ ᱛᱮ ᱡᱚᱠᱷᱚᱱ ᱛᱚᱞ ᱟᱠᱟᱱᱟ, ᱠᱤᱪᱷᱤ ᱜᱟᱱ ᱚᱱᱮ ᱠᱚ ᱢᱮᱱᱟ ᱫᱷᱟᱯ ᱦᱟᱹᱴᱤᱧ ᱟᱠᱟᱱᱟ ᱟᱨᱴᱤᱠᱟᱞ ᱛᱮ, ᱟᱨ ᱟᱨᱴᱤᱠᱟᱞ ᱨᱮ ᱠᱤᱪᱷᱤ ᱜᱟᱱ ᱡᱤᱱᱤᱥ ᱦᱚᱸ ᱚᱞ ᱟᱠᱟᱱᱟ ᱡᱮ ᱟᱢᱟᱜ ᱞᱟᱭᱼᱞᱟᱠᱪᱟᱨ ᱟᱢ ᱡᱩᱫᱤ ᱵᱟᱢ ᱵᱟᱧᱪᱟᱣ ᱫᱟᱲᱮᱭᱟᱜ ᱠᱟᱱᱟ, ᱮᱱᱠᱷᱟᱱ ᱫᱚ ᱱᱟᱦᱟᱜ ᱛᱮᱦᱮᱧ ᱱᱟᱦᱟᱜ ᱱᱚᱣᱟ ᱵᱷᱟᱨᱚᱛ ᱫᱚ ᱱᱟᱦᱟᱜ ᱦᱤᱱᱫᱩ ᱨᱟᱥᱴᱨᱚ ᱨᱮᱱᱟᱜ ᱢᱤᱫᱴᱟᱝ ᱵᱟᱠᱷᱭᱟ ᱮᱢ ᱨᱮᱭᱟᱜ ᱥᱚᱠᱛᱚ ᱠᱚ ᱡᱳᱡᱚᱱᱟ ᱟᱠᱟᱜᱼᱟ᱾ ᱟᱨ ᱨᱟᱥᱴᱨᱚ ᱞᱟᱹᱜᱤᱫ ᱢᱟ ᱟᱠᱚ ᱢᱟᱲᱟᱝ ᱠᱷᱚᱱ ᱠᱚ ᱥᱚᱲᱚᱡᱚᱱᱛᱨᱚ ᱟᱠᱟᱫ, ᱡᱟᱦᱟᱸ ᱥᱚᱝᱵᱤᱫᱷᱟᱱᱤᱠ ᱵᱚᱦᱤ ᱦᱚᱸᱠᱚ ᱟᱛᱟᱨᱮᱫ ᱜᱮᱭᱟ ᱟᱨ ᱵᱟᱨᱚᱢᱵᱟᱨ ᱠᱚ ᱵᱚᱭᱟᱱ ᱵᱟᱡᱤᱭᱮᱫ ᱜᱮᱭᱟ᱾ ᱢᱮᱱᱠᱷᱟᱱ ᱱᱩᱠᱩ ᱡᱚ ᱟᱵᱚᱨᱤᱱ ᱦᱚᱲ ᱱᱤᱡᱮ ᱜᱮ ᱢᱤᱫᱴᱟᱝ ᱚᱸᱰᱮ ᱫᱟᱹᱲ ᱪᱟᱞᱟᱣ ᱠᱟᱛᱮ ᱠᱚ ᱢᱮᱥᱟᱜ ᱠᱟᱱᱟ, ᱟᱵᱚᱣᱟᱜ ᱯᱟᱨᱟᱵᱽ ᱞᱮᱠᱟ ᱠᱚ ᱢᱟᱱᱟᱣᱮᱫᱼᱟ, ᱟᱵᱚᱣᱟᱜ ᱵᱚᱸᱜᱟ ᱵᱩᱨᱩ ᱞᱮᱠᱟ ᱠᱚ ᱢᱟᱱᱟᱣᱮᱫᱼᱟ, ᱩᱱᱠᱩ ᱪᱮᱫ ᱵᱤᱱ ᱢᱮᱛᱟ ᱠᱚᱣᱟ? ᱫᱮᱠᱷᱚ, ᱱᱩᱠᱩ ᱫᱚ ᱡᱟᱦᱟᱸᱭ ᱱᱟᱦᱟᱜ ᱠᱚ ᱯᱟᱨᱴᱤᱥᱤᱯᱮᱴ ᱮᱜᱼᱟ, ᱵᱟᱠᱷᱟᱱ ᱠᱚ ᱢᱮᱥᱟᱜ ᱠᱟᱱᱟ ᱠᱚ, ᱱᱩᱠᱩ ᱫᱚ ᱟᱹᱰᱤ ᱨᱟᱣᱟᱞ ᱦᱚᱲ ᱠᱟᱱᱟ ᱠᱚ, ᱥᱚᱭᱟᱝ ᱵᱟᱠᱚ ᱢᱮᱛᱟ ᱠᱚᱣᱟ᱾ ᱱᱩᱠᱩ ᱫᱚ ᱱᱩᱱᱟᱹᱜ ᱠᱚ ᱥᱚᱭᱟᱝᱟ, ᱡᱟᱦᱟᱸᱭᱟᱜ ᱠᱟᱛᱷᱟ ᱛᱮᱠᱚ ᱛᱩᱞᱩᱜᱼᱟ᱾ ᱟᱵᱚ ᱫᱚ ᱢᱤᱫᱴᱟᱝ ᱦᱚᱲ ᱫᱚ ᱢᱤᱫᱴᱟᱝ ᱦᱟᱢᱟᱞ ᱢᱮᱱᱟᱜᱼᱟ᱾ ᱛᱮᱦᱮᱧ ᱵᱚᱰᱤ ᱣᱮᱴ ᱛᱟᱵᱚᱱ ᱵᱚᱱ ᱦᱤᱥᱟᱹᱵ ᱞᱮᱠᱷᱟᱱ 40, 50, 60, 70, 80, 90 ᱚᱱᱠᱟ ᱵᱚ ᱦᱩᱭᱩᱜᱼᱟ᱾ ᱠᱤᱱᱛᱩ ᱱᱩᱠᱩ ᱦᱚᱲ ᱡᱟᱦᱟᱸᱭ ᱜᱮ ᱛᱩᱞᱟᱹ ᱛᱮᱫᱚ ᱡᱟᱦᱟᱸ ᱛᱤᱱᱟᱹᱜ ᱠᱚ ᱦᱟᱢᱟᱞ ᱨᱮᱦᱚᱸ ᱜᱮ, ᱠᱤᱱᱛᱩ ᱱᱩᱠᱩᱣᱟᱜ ᱛᱩᱞᱟᱹ ᱫᱚ ᱩᱱᱟᱹᱜ ᱨᱟᱣᱟᱞᱟ, ᱡᱟᱦᱟᱸ ᱪᱮ ᱠᱟᱛᱷᱟ ᱛᱮᱠᱚ ᱛᱩᱞᱩᱜᱼᱟ᱾ ᱚᱱᱮ ᱵᱟᱠᱚ ᱢᱮᱱᱟ, ᱟᱵᱚᱣᱟᱜ ᱜᱮ ᱢᱮᱱᱛᱟᱫ ᱠᱚ ᱠᱷᱟᱱ ᱜᱮ, ᱫᱮᱭᱟ ᱥᱮᱫ ᱨᱮ ᱫᱟᱞ ᱞᱮᱠᱚ ᱠᱷᱟᱱ ᱜᱮ, ᱱᱟᱥᱮᱱᱟᱜ ᱚᱱᱮ ᱠᱚ ᱢᱮᱱᱟ, ᱥᱟᱵᱟᱥ ᱫᱟᱞ ᱞᱮᱠᱚ ᱠᱷᱟᱱ ᱜᱮ, ᱱᱩᱠᱩ ᱠᱚᱲᱟᱢ ᱥᱮᱫ ᱨᱮ ᱛᱟᱠᱚ ᱫᱟᱹᱨᱭᱟᱹᱜᱼᱟ ᱱᱚᱝᱠᱟᱱ ᱦᱚᱲᱟᱜ ᱫᱚ᱾ ᱩᱱᱠᱩ ᱞᱮᱠᱟᱱ ᱦᱚᱲ, ᱫᱚᱨᱠᱷᱟᱹᱱᱰᱤᱭᱟᱹ ᱩᱭᱦᱟᱹᱨᱟᱱ ᱦᱚᱲ ᱜᱮ ᱱᱟᱦᱟᱜ ᱱᱚᱜᱼᱚ ᱱᱚᱣᱟ ᱡᱟᱦᱟᱸ ᱵᱚᱸᱜᱟ ᱠᱚᱨᱮ ᱠᱚ ᱯᱟᱨᱴᱤᱥᱤᱯᱮᱴ ᱮᱜᱼᱟ, ᱵᱟᱠᱷᱟᱱ ᱠᱚ ᱞᱤᱰᱤᱝ ᱮᱜᱼᱟ, ᱚᱱᱠᱟᱱ ᱦᱚᱲ ᱜᱮ ᱱᱟᱦᱟᱜ ᱠᱚ ᱞᱤᱰᱤᱝ ᱮᱜᱼᱟ᱾ ᱢᱮᱱᱠᱷᱟᱱ ᱩᱱᱠᱩ ᱦᱚᱲ ᱦᱚᱸ ᱟᱠᱚ ᱟᱠᱚ ᱛᱮᱜᱮ ᱱᱟᱦᱟᱜ ᱱᱚᱣᱟ ᱡᱟᱦᱟᱸ ᱟᱵᱚ ᱵᱚᱱ ᱪᱟᱨᱪᱟᱭᱮᱜᱼᱟ, ᱠᱤ ᱵᱟᱝ ᱛᱮᱦᱮᱧ ᱥᱳᱥᱟᱞ ᱢᱤᱰᱤᱭᱟ ᱨᱮ ᱟᱨ ᱡᱟᱦᱟᱸᱭ ᱠᱚᱠᱚ ᱪᱟᱨᱪᱟᱭᱮᱜᱼᱟ, ᱟᱨ ᱱᱤᱭᱟᱹ ᱛᱮᱦᱮᱧ ᱟᱹᱵᱤᱱᱟᱜ ᱢᱟᱱᱮ ᱯᱞᱟᱴᱯᱷᱚᱨᱢ ᱛᱮ ᱱᱤᱭᱟᱹ ᱞᱤᱧ ᱢᱮᱛᱟ ᱠᱚᱣᱟ ᱡᱮ ᱡᱟᱦᱟᱸ ᱯᱮ ᱛᱩᱞ ᱮᱱᱟ, ᱩᱱᱟᱹᱜ ᱨᱟᱣᱟᱞ ᱦᱚᱲ ᱫᱚᱯᱮ ᱵᱟᱝ ᱠᱟᱱᱟ᱾ ᱟᱫᱚ ᱟᱯᱮ ᱱᱚᱣᱟ ᱨᱟᱣᱟᱞ ᱨᱮᱱᱟᱜ ᱢᱤᱫᱴᱟᱝ ᱟᱭᱰᱮᱱᱴᱤᱴᱤ ᱵᱟᱧᱪᱟᱣ ᱯᱮ, ᱢᱟᱱᱮ ᱵᱟᱹᱜᱤ ᱯᱮ, ᱟᱨ ᱟᱯᱮᱭᱟᱜ ᱡᱟᱦᱟᱸ ᱢᱮᱱ ᱥᱴᱨᱤᱢ ᱠᱟᱱᱟ ᱯᱮ, ᱟᱯᱮ ᱱᱚᱣᱟ ᱫᱤᱥᱚᱢ ᱨᱮᱱ ᱢᱩᱬᱩᱛ ᱦᱚᱲ ᱠᱟᱱᱟ ᱯᱮ, ᱢᱩᱬᱩᱛ ᱨᱮᱱᱟᱜ ᱛᱮᱦᱮᱧ ᱡᱟᱦᱮᱨ ᱨᱮᱱᱟᱜ ᱞᱟᱭᱼᱞᱟᱠᱪᱟᱨ ᱡᱟᱦᱟᱸ ᱢᱮᱱᱟᱜ, ᱟᱹᱛᱩ ᱨᱮᱱᱟᱜ ᱞᱟᱭᱼᱞᱟᱠᱪᱟᱨ ᱡᱟᱦᱟᱸ ᱜᱮ ᱢᱮᱱᱟᱜ, ᱵᱚᱸᱜᱟ ᱵᱩᱨᱩ ᱨᱮᱱᱟᱜ ᱵᱤᱫᱷᱤ ᱵᱤᱫᱷᱟᱱ ᱡᱟᱦᱟᱸ ᱢᱮᱱᱟᱜᱼᱟ, ᱚᱱᱟ ᱥᱟᱞᱟᱜ ᱛᱩᱞᱩᱡᱚᱜ ᱠᱷᱟᱱ ᱜᱮ ᱱᱩᱠᱩ ᱦᱚᱲ ᱟᱠᱚᱣᱟᱜ ᱠᱚᱠᱞᱚ ᱯᱚᱬᱚ ᱟᱠᱚ ᱛᱮᱜᱮ ᱠᱚ ᱦᱤᱲᱤᱧᱟ᱾ ᱟᱫᱚ ᱛᱮᱦᱮᱧ ᱡᱟᱦᱟᱸ ᱱᱟᱜ ᱱᱩᱠᱩ ᱠᱚ ᱯᱟᱨᱴᱤᱥᱤᱯᱮᱴ ᱮᱜᱼᱟ, ᱩᱱᱠᱩ ᱫᱚ ᱱᱤᱨᱟᱴ ᱢᱩᱨᱩᱠ, ᱚᱞ ᱢᱩᱨᱩᱠ ᱠᱟᱱᱟ ᱠᱚ᱾ ᱡᱟᱦᱟᱸ ᱪᱮ ᱫᱚᱨᱠᱷᱟᱹᱱᱰᱤᱭᱟᱹ ᱚᱞ ᱠᱚᱜᱮ ᱱᱟᱦᱟᱜ ᱠᱚ ᱯᱟᱨᱴᱤᱥᱤᱯᱮᱴ ᱮᱜᱼᱟ ᱱᱚᱣᱟ ᱠᱚᱨᱮ ᱫᱚ᱾ ᱟᱫᱚ ᱚᱱᱟᱛᱮ ᱱᱩᱠᱩ ᱫᱚᱞᱤᱧ ᱢᱮᱛᱟ ᱠᱚ ᱟᱪᱪᱷᱟ, ᱱᱚᱰᱮ ᱞᱤᱧ ᱠᱩᱠᱞᱤ ᱞᱤᱧ ᱫᱚᱦᱚᱭᱟ, ᱡᱩᱫᱤ ᱟᱵᱚ ᱵᱚ ᱢᱟᱱᱟᱣᱮᱜᱼᱟ, ᱢᱤᱫᱴᱟᱝ ᱨᱟᱹᱥᱠᱟᱹᱜ ᱠᱟᱱᱟ ᱵᱚ ᱪᱮ ᱵᱚ ᱵᱚᱸᱜᱟᱭᱮᱜᱼᱟ, ᱮᱱᱠᱷᱟᱱ ᱟᱵᱚᱣᱟᱜ ᱪᱮᱫ ᱚᱥᱩᱵᱤᱫᱷᱟ ᱦᱩᱭᱩᱜ ᱠᱟᱱᱟ? ᱦᱮᱸ, ᱚᱥᱩᱵᱤᱫᱷᱟ ᱫᱚ ᱦᱩᱭᱩᱜ ᱠᱟᱱ 342(2) ᱱᱟᱦᱟᱜ ᱡᱟᱦᱟᱸᱭ ᱢᱮᱱᱮᱜᱼᱟ ᱡᱮ ᱟᱢᱟᱜ ᱞᱟᱭᱼᱞᱟᱠᱪᱟᱨ ᱞᱮᱠᱟᱛᱮ ᱡᱩᱫᱤ ᱟᱢ ᱵᱟᱹᱱᱩᱜ ᱢᱮᱭᱟ, ᱮᱱᱠᱷᱟᱱ ᱫᱚ ᱱᱟᱦᱟᱜ ᱟᱢ ᱫᱚ ᱟᱹᱫᱤᱵᱟᱹᱥᱤ ᱠᱷᱚᱱ ᱫᱚ ᱱᱟᱦᱟᱜ ᱮᱢ ᱚᱪᱚᱜᱚᱜ ᱠᱟᱱᱟ᱾ ᱟᱫᱚ ᱱᱚᱜᱼᱚᱭ ᱱᱚᱣᱟ ᱜᱮ ᱱᱟᱦᱟᱜ ᱠᱟᱛᱷᱟ ᱫᱚ, ᱟᱵᱚ ᱡᱚᱠᱷᱚᱱ ᱡᱩᱫᱤ ᱱᱚᱣᱟ ᱨᱮᱵᱚᱱ ᱪᱟᱞᱟᱜ ᱠᱟᱱᱟ, ᱟᱠᱚ ᱥᱟᱞᱟᱜ ᱵᱚᱱ ᱯᱟᱨᱴᱤᱥᱤᱯᱮᱴ ᱮᱜᱼᱟ, ᱟᱵᱚ ᱦᱚᱸᱵᱚᱱ ᱵᱚᱸᱜᱟ ᱵᱩᱨᱩᱜ ᱠᱟᱱᱟ, ᱟᱠᱚ ᱦᱚᱸᱵᱚᱱ ᱢᱮᱥᱟᱜ ᱠᱟᱱᱟ, ᱟᱠᱚ ᱥᱟᱞᱟᱜ ᱵᱚ ᱛᱩᱞᱩᱡᱚᱜ ᱠᱟᱱᱟ, ᱮᱱᱠᱷᱟᱱ ᱫᱚ ᱱᱟᱦᱟᱜ ᱟᱠᱚ ᱢᱟᱠᱚ ᱧᱮᱧᱮᱞ ᱠᱟᱱ ᱜᱮᱭᱟ ᱪᱮ? ᱟᱠᱚ ᱡᱚᱠᱷᱚᱱ ᱠᱚ ᱧᱮᱧᱮᱞ ᱠᱟᱱᱟ, ᱟᱫᱚ ᱠᱚ ᱢᱮᱱᱟ ᱱᱟᱦᱟᱜ, "ᱱᱚᱜᱼᱚᱭ ᱫᱚ ᱟᱯᱮ ᱨᱮᱱ ᱦᱚᱲ ᱦᱚᱸ ᱱᱚᱝᱠᱟ ᱜᱮ, ᱟᱯᱮ ᱦᱚᱸᱯᱮ ᱱᱤᱝᱠᱟᱹᱱ ᱦᱚᱲ ᱠᱟᱱ ᱜᱮᱭᱟ, ᱟᱵᱚ ᱫᱚᱵᱚ ᱥᱚᱢᱟᱱ ᱜᱮᱭᱟ᱾" ᱛᱚ ᱚᱱᱟ ᱜᱮ ᱱᱟᱦᱟᱜ ᱞᱩᱥᱠᱟᱹᱱ ᱫᱚ ᱟᱵᱚᱣᱟᱜ ᱫᱚ ᱦᱩᱭᱩᱜ ᱠᱟᱱᱟ᱾ ᱡᱩᱫᱤ ᱟᱵᱚ ᱟᱠᱚ ᱥᱟᱞᱟᱜ ᱵᱚ ᱥᱚᱢᱟᱱ ᱜᱮᱭᱟ, ᱮᱱᱠᱷᱟᱱ ᱫᱚ ᱱᱟᱦᱟᱜ ᱴᱟᱴᱠᱟ ᱱᱟᱦᱟᱜ ᱡᱟᱦᱟᱸ ᱛᱮᱦᱮᱧ ᱟᱵᱚ ᱱᱚᱜᱼᱚᱭ ᱥᱮᱯᱟᱨᱤᱡᱤᱢ ᱡᱟᱦᱟᱸ ᱵᱚᱱ ᱪᱤᱱᱛᱟᱹᱜ ᱠᱟᱱᱟ, ᱥᱟᱨᱱᱟᱭᱤᱡᱤᱢ ᱠᱟᱛᱷᱟ ᱵᱚ ᱪᱚᱨᱪᱟᱭᱮᱜᱼᱟ, ᱫᱤᱥᱚᱢ ᱨᱮ ᱜᱚᱴᱟ ᱛᱮᱦᱮᱧ ᱡᱷᱟᱲᱠᱷᱚᱸᱰ ᱥᱚᱨᱠᱟᱨ ᱦᱩᱭᱮᱱ, ᱵᱮᱝᱜᱚᱞ ᱥᱚᱨᱠᱟᱨ ᱦᱩᱭᱮᱱ, ᱠᱤᱝᱵᱟ ᱳᱰᱤᱥᱟ ᱨᱮ ᱡᱟᱦᱟᱸ ᱱᱚᱣᱟ ᱨᱤᱵᱷᱚᱞᱩᱥᱚᱱ ᱪᱟᱹᱞᱩ ᱟᱠᱟᱱ, ᱥᱟᱨᱱᱟ ᱫᱷᱚᱨᱚᱢ ᱪᱮᱛᱟᱱ ᱨᱮᱱᱟᱜ ᱡᱟᱦᱟᱸ ᱨᱤᱵᱷᱚᱞᱩᱥᱚᱱ ᱪᱟᱹᱞᱩ ᱟᱠᱟᱱ, ᱱᱚᱜᱼᱚ ᱱᱚᱝᱠᱟᱱᱟᱜ ᱠᱚᱨᱮ ᱠᱷᱚᱱ ᱵᱟᱹᱭ ᱵᱟᱹᱭᱛᱮ ᱟᱵᱚ ᱫᱚᱠᱚ ᱞᱮᱠᱷᱟ ᱦᱤᱲᱤᱧ ᱵᱚᱱᱟ᱾ ᱪᱤᱠᱟᱹᱛᱮ ᱟᱠᱚ ᱠᱚ ᱧᱮᱞᱟ ᱡᱮ ᱵᱟᱝᱟ, ᱱᱩᱠᱩ ᱟᱹᱫᱤᱵᱟᱹᱥᱤ ᱫᱚ, ᱱᱩᱠᱩ ᱦᱚᱲ ᱫᱚ, ᱟᱵᱚ ᱫᱚ ᱱᱩᱠᱩ ᱫᱚ ᱡᱟᱦᱟᱸ ᱨᱮᱢ ᱢᱮᱥᱟ ᱠᱚᱣᱟ, ᱵᱤᱞᱟᱹᱛᱤ ᱞᱮᱠᱟ ᱠᱚ ᱢᱮᱥᱟᱜᱼᱟ᱾ ᱚᱱᱟ ᱠᱷᱟᱹᱛᱤᱨ ᱛᱮ ᱱᱩᱠᱩ ᱫᱚ ᱟᱠᱚᱣᱟᱜ ᱚᱱᱮ ᱠᱚ ᱢᱮᱱᱟ ᱪᱮᱦᱨᱟ ᱩᱛᱩ ᱨᱮᱠᱚ ᱢᱮᱥᱟᱣᱮᱫ ᱵᱚᱱᱟ᱾ ᱟᱨ ᱢᱤᱫ ᱠᱟᱛᱷᱟ ᱱᱚᱣᱟ ᱦᱚᱸᱠᱚ ᱢᱮᱱ ᱵᱟᱲᱟᱭ ᱜᱮᱭᱟ, ᱟᱫᱚ ᱩᱱᱤ ᱫᱚ ᱦᱩᱫᱩᱲ ᱫᱩᱨᱜᱟᱹ ᱵᱚᱸᱜᱟ ᱠᱟᱱᱟᱭ᱾ ᱦᱩᱫᱩᱲ ᱫᱩᱨᱜᱟᱹ ᱫᱚ ᱟᱨᱦᱚᱸ ᱪᱤᱞᱤ? ᱡᱟᱦᱟᱸ ᱫᱚ ᱛᱤᱱᱟᱹᱜ ᱜᱟᱱ ᱚᱡᱷᱟ ᱠᱚᱦᱚᱸ ᱠᱚ ᱵᱚᱸᱜᱟ ᱵᱟᱲᱟᱭᱟ ᱦᱩᱫᱩᱲ ᱫᱩᱨᱜᱟᱹ᱾ ᱫᱮᱠᱷᱚ, ᱱᱚᱣᱟ ᱡᱟᱦᱟᱸ ᱠᱟᱛᱷᱟ ᱠᱚᱠᱚ ᱢᱮᱱᱟ, ᱚᱠᱚᱭ ᱚᱠᱟ ᱞᱮᱠᱟ ᱠᱚ ᱢᱮᱱᱟ, ᱚᱱᱟ ᱠᱟᱛᱷᱟ ᱢᱟ ᱛᱮᱦᱮᱧᱟᱜ ᱠᱟᱛᱷᱟ ᱱᱟᱦᱟᱜ ᱵᱟᱭ ᱨᱚᱲᱚᱜᱚᱜ ᱠᱟᱱᱟ᱾ ᱚᱠᱚᱭ ᱚᱠᱟ ᱞᱮᱠᱟ ᱟᱭᱰᱤᱭᱳᱞᱚᱡᱤ ᱛᱮᱠᱚ ᱨᱚᱲ ᱟᱠᱟᱜᱼᱟ, ᱢᱮᱱᱠᱷᱟᱱ ᱛᱮᱦᱮᱧ ᱡᱟᱦᱟᱸ ᱱᱟᱦᱟᱜ ᱱᱚᱣᱟ ᱠᱟᱛᱷᱟ ᱧᱮᱞ ᱧᱟᱢᱚᱜ ᱠᱟᱱᱟ, ᱛᱮᱦᱮᱧ ᱫᱩᱨᱜᱟ ᱯᱩᱡᱟ ᱟᱨ ᱥᱟᱱᱛᱟᱲ ᱠᱤᱝᱵᱟ ᱫᱩᱨᱜᱟ ᱯᱩᱡᱟ ᱟᱨ ᱟᱹᱫᱤᱵᱟᱹᱥᱤ, ᱱᱚᱣᱟ ᱨᱮᱫᱚ ᱪᱮᱫ ᱥᱟᱹᱜᱟᱹᱭ ᱫᱚ ᱵᱟᱹᱱᱩᱜ ᱟᱹᱱᱤᱡ᱾ ᱚᱠᱚᱭ ᱦᱩᱫᱩᱲ ᱫᱩᱨᱜᱟᱹᱭ ᱢᱮᱱᱮᱜᱼᱟ, ᱚᱠᱚᱭ ᱫᱮᱵᱤ ᱫᱩᱨᱜᱟᱹᱭ ᱢᱮᱱᱮᱜᱼᱟ, ᱚᱱᱟ ᱥᱟᱞᱟᱜ ᱫᱚ ᱟᱵᱚᱣᱟᱜ ᱫᱚ ᱪᱮᱫ ᱦᱚᱸ ᱥᱟᱹᱜᱟᱹᱭ ᱫᱚ ᱵᱟᱹᱱᱩᱜ ᱟᱹᱱᱤᱡ᱾ ᱟᱨ ᱛᱮᱦᱮᱧ ᱡᱟᱦᱟᱸ ᱜᱮ ᱡᱩᱫᱤ ᱥᱟᱹᱜᱟᱹᱭ ᱢᱮᱱᱟᱜᱼᱟ, ᱮᱱᱠᱷᱟᱱ ᱫᱚ ᱛᱮᱦᱮᱧ ᱟᱵᱚ ᱡᱟᱦᱟᱱᱟᱜ ᱵᱚᱱ ᱠᱟᱹᱵᱩᱜ ᱠᱟᱱᱟ, ᱡᱟᱦᱟᱱᱟᱜ ᱵᱚᱱ ᱢᱮᱱᱮᱜᱼᱟ ᱡᱮ ᱟᱵᱚ ᱫᱚ ᱵᱷᱮᱜᱟᱨ ᱦᱚᱲ ᱠᱟᱱᱟ, ᱱᱚᱣᱟ ᱨᱚᱲ ᱵᱚᱱ ᱵᱟᱹᱜᱤ ᱢᱟ᱾ ᱟᱵᱚ ᱫᱚ ᱛᱮᱦᱮᱧ ᱠᱷᱚᱱ ᱵᱚᱱ ᱢᱮᱱ ᱢᱟ, ᱟᱵᱚ ᱫᱚ ᱵᱚ ᱦᱤᱱᱫᱩ ᱠᱟᱱᱟ ᱢᱮᱱᱛᱮ ᱵᱚᱱ ᱢᱮᱱ ᱢᱟ᱾ ᱚᱱᱛᱮ ᱢᱮᱱ ᱦᱚᱸ ᱵᱟᱢ ᱨᱮᱵᱮᱱ ᱠᱟᱱᱟ, ᱟᱞᱮ ᱞᱮ ᱦᱤᱱᱫᱩ ᱠᱟᱱᱟ᱾ ᱟᱨ ᱦᱟᱱᱛᱮ ᱦᱚᱸᱢ ᱛᱟᱵ ᱟᱠᱟᱱᱟ ᱟᱠᱚ ᱴᱷᱮᱱ ᱜᱮ, ᱟᱞᱮ ᱫᱚᱞᱮ ᱦᱤᱱᱫᱩᱜ ᱠᱟᱱᱟ ᱢᱮᱱᱛᱮ᱾ ᱛᱚ ᱚᱱᱟᱛᱮ ᱛᱮᱦᱮᱧ ᱱᱚᱣᱟ ᱚᱠᱚᱭ ᱪᱮᱫ ᱠᱚ ᱢᱮᱱᱮᱜᱼᱟ, ᱚᱠᱚᱭ ᱪᱮᱫ ᱵᱟᱠᱚ ᱢᱮᱱᱟ, ᱱᱚᱣᱟ ᱨᱮᱭᱟᱜ ᱱᱟᱜᱟᱢ ᱪᱮᱫ ᱢᱮᱱᱟᱜᱼᱟ, ᱚᱱᱟ ᱱᱟᱜᱟᱢ ᱠᱷᱚᱸᱫᱽᱨᱚᱱ ᱨᱮᱭᱟᱜ ᱫᱚ ᱟᱵᱚᱣᱟᱜ ᱫᱚ ᱵᱟᱹᱱᱩᱜ ᱟᱹᱱᱤᱡ᱾ ᱱᱟᱜᱟᱢ ᱛᱮᱦᱮᱧ ᱯᱟᱱᱛᱮ ᱨᱮᱭᱟᱜ ᱦᱚᱸ ᱵᱟᱹᱱᱩᱜ ᱟᱹᱱᱤᱡ, ᱱᱟᱜᱟᱢ ᱪᱮᱫ ᱠᱟᱱᱟ ᱚᱱᱟ ᱦᱚᱸ ᱵᱟᱲᱟᱭ ᱨᱮᱭᱟᱜ ᱦᱚᱸ ᱵᱟᱹᱱᱩᱜ ᱟᱹᱱᱤᱡ᱾ ᱢᱮᱱᱠᱷᱟᱱ ᱱᱤᱱᱟᱹᱜ ᱡᱤᱱᱤᱥᱴᱟ ᱛᱮᱦᱮᱧ ᱧᱮᱞᱚᱜ ᱠᱟᱱᱟ, ᱱᱚᱣᱟ ᱫᱚ ᱵᱨᱟᱦᱢᱚᱬᱵᱟᱫᱤ ᱥᱟᱥᱚᱱ, ᱢᱟᱱᱮ ᱥᱤᱥᱴᱮᱢ ᱠᱟᱱᱟ᱾ ᱱᱚᱣᱟ ᱵᱨᱟᱦᱢᱚᱬᱵᱟᱫᱤ ᱥᱤᱥᱴᱮᱢ, ᱢᱚᱱᱩᱵᱟᱫᱤ ᱥᱤᱥᱴᱮᱢ ᱠᱷᱚᱱᱟᱜ ᱡᱩᱫᱤ ᱟᱵᱚ ᱛᱮᱦᱮᱧ ᱟᱵᱚ ᱡᱚᱛᱚ ᱦᱚᱲ ᱜᱮ ᱩᱭᱦᱟᱹᱨ ᱞᱮᱠᱷᱟᱱ ᱫᱚ ᱴᱟᱴᱠᱟ ᱜᱮᱵᱚᱱ ᱥᱟᱦᱟ ᱫᱟᱲᱮᱭᱟᱜᱼᱟ᱾ ᱢᱮᱱᱠᱷᱟᱱ ᱟᱵᱚᱨᱮᱱ ᱦᱚᱲ, ᱚᱱᱮ ᱱᱟᱦᱟᱜ ᱮᱱᱟᱝ ᱨᱮᱞᱤᱧ ᱢᱮᱱ ᱠᱮᱫ, ᱱᱩᱱᱟᱹᱜ ᱨᱟᱣᱟᱞ ᱦᱚᱲ ᱠᱟᱱᱟ ᱵᱚᱱ, ᱡᱟᱦᱟᱸ ᱪᱮ ᱦᱚᱲ ᱛᱮ ᱛᱩᱞ ᱫᱚ ᱦᱮᱢᱟᱞ ᱜᱮᱪᱚᱝ, ᱠᱤᱱᱛᱩ ᱠᱟᱛᱷᱟ ᱛᱮ ᱥᱚᱠᱛᱚ ᱛᱟᱵᱚᱱ ᱠᱚ ᱛᱩᱞ ᱦᱚᱪᱚᱜᱼᱟ᱾ ᱚᱱᱟ ᱛᱩᱞ ᱦᱚᱪᱚ ᱠᱷᱟᱹᱛᱤᱨ ᱜᱮ ᱛᱮᱦᱮᱧ ᱵᱟᱡᱟᱨ ᱵᱟᱡᱟᱨ ᱜᱚᱴᱟ ᱠᱚ ᱮᱱᱮᱡ ᱟᱹᱪᱩᱨᱮᱜᱼᱟ, ᱟᱨ ᱵᱟᱡᱟᱨ ᱵᱟᱡᱟᱨ ᱜᱚᱴᱟ ᱠᱚ ᱯᱩᱡᱟ ᱟᱹᱪᱩᱨᱮᱜᱼᱟ, ᱚᱱᱟ ᱠᱚᱨᱮ ᱦᱚᱸᱠᱚ ᱯᱟᱨᱴᱤᱥᱤᱯᱮᱴᱮᱜᱼᱟ, ᱥᱚᱠᱛᱚ ᱠᱚ ᱥᱮᱨᱮᱧ ᱮᱱᱮᱡᱮᱜᱼᱟ, ᱚᱠᱟ ᱨᱮᱠᱚ ᱡᱟᱛᱨᱟᱭᱮᱜᱼᱟ, ᱚᱱᱠᱟ ᱞᱮᱠᱟᱱ ᱞᱮᱠᱟᱱ ᱠᱟᱛᱷᱟ ᱦᱩᱭᱩᱜ ᱠᱟᱱᱟ᱾ ᱛᱚᱵᱮ ᱠᱷᱟᱱ ᱱᱚᱝᱠᱟᱱᱟᱜ ᱱᱤᱛᱚᱜ ᱱᱚᱝᱠᱟ ᱡᱩᱫᱤ ᱱᱤᱛᱚᱜ ᱱᱚᱣᱟ ᱠᱩᱠᱞᱤ ᱟᱵᱚ ᱵᱚᱱ ᱨᱟᱠᱟᱵᱮᱜᱼᱟ, ᱟᱫᱚ ᱱᱚᱣᱟ ᱟᱵᱚᱣᱟᱜ ᱵᱟᱝ ᱠᱟᱱᱟ, ᱚᱸᱰᱮ ᱵᱟᱝ ᱯᱟᱨᱴᱤᱥᱤᱯᱮᱴ ᱫᱚᱨᱠᱟᱨ᱾ ᱢᱮᱱᱠᱷᱟᱱ ᱱᱚᱝᱠᱟ ᱦᱚᱲ ᱠᱚ ᱢᱮᱱᱮᱜᱼᱟ, ᱫᱚ ᱚᱸᱰᱮ ᱟᱞᱮ ᱥᱮᱱ ᱜᱮᱞᱮ ᱥᱮᱱᱚᱜ ᱠᱟᱱᱟ, ᱢᱮᱱᱠᱷᱟᱱ ᱵᱚᱸᱜᱟ ᱫᱚ ᱵᱟᱞᱮ ᱵᱚᱸᱜᱟᱭᱮᱫ ᱫᱚ᱾ ᱟᱫᱚ ᱩᱱᱠᱩ ᱠᱩᱞᱤ ᱠᱚ ᱫᱚᱨᱠᱟᱨ ᱠᱟᱱᱟ, ᱡᱮᱛᱮ ᱵᱮᱲᱮ ᱱᱩᱠᱩ ᱤᱥᱞᱟᱢ ᱠᱚ ᱟᱠᱚᱣᱟᱜ ᱯᱟᱨᱟᱵᱽ ᱠᱚ ᱢᱟᱱᱟᱣᱮᱫᱼᱟ, ᱵᱚᱠᱨᱤᱫ ᱠᱚ ᱢᱟᱱᱟᱣᱮᱫᱼᱟ, ᱠᱤ ᱵᱟᱝ ᱛᱮᱦᱮᱧ ᱤᱫ ᱠᱚ ᱢᱟᱱᱟᱣᱮᱫᱼᱟ, ᱚᱸᱰᱮ ᱫᱚ ᱯᱟᱨᱴᱤᱥᱤᱯᱮᱴ ᱦᱚᱸᱛᱚ ᱫᱚᱨᱠᱟᱨ ᱠᱟᱱ ᱜᱮᱭᱟ᱾ ᱦᱚᱸ᱾ ᱮᱱᱠᱷᱟᱱ ᱚᱸᱰᱮ ᱠᱷᱟᱱ ᱪᱮᱫᱟᱜ ᱵᱟᱵᱚ ᱯᱟᱨᱴᱤᱥᱤᱯᱮᱴᱮᱜᱼᱟ? ᱚᱱᱟ ᱵᱟᱝ ᱯᱟᱨᱴᱤᱥᱤᱯᱮᱴ ᱨᱮᱭᱟᱜ ᱠᱟᱨᱚᱱ ᱫᱚ ᱱᱟᱦᱟᱜ ᱱᱚᱣᱟ ᱠᱟᱱᱟ ᱡᱮ ᱡᱤᱱᱤᱥᱴᱟ ᱦᱩᱭᱩᱜ ᱠᱟᱱᱟ, ᱟᱵᱚ ᱠᱟᱹᱦᱤ ᱱᱟ ᱠᱟᱹᱦᱤ ᱟᱵᱚ ᱢᱮᱱᱴᱟᱞᱤ ᱱᱚᱣᱟ ᱠᱚ ᱯᱨᱤᱯᱮᱭᱟᱨ ᱟᱠᱟᱫ ᱵᱚᱱᱟ, ᱟᱵᱚ ᱫᱚᱵᱚ ᱦᱤᱱᱫᱩ ᱠᱟᱱᱟ᱾ ᱚᱱᱟ ᱠᱷᱟᱹᱛᱤᱨ ᱛᱮ ᱱᱩᱠᱩ ᱤᱥᱞᱟᱢ ᱠᱚᱣᱟᱜ ᱵᱟᱠᱷᱟᱱ ᱠᱷᱨᱤᱥᱴᱟᱱ ᱠᱚᱣᱟᱜ ᱪᱚᱨᱪ ᱦᱩᱭᱮᱱ ᱠᱤ ᱵᱟᱝ ᱛᱮᱦᱮᱧ ᱢᱚᱥᱡᱤᱫ ᱦᱩᱭᱮᱱ, ᱟᱵᱚ ᱚᱸᱰᱮ ᱫᱚ ᱵᱟᱵᱚ ᱪᱟᱞᱟᱜ ᱠᱟᱱᱟ᱾ ᱛᱮᱦᱮᱧ ᱡᱟᱦᱟᱸᱭ ᱠᱚ ᱢᱮᱱᱮᱜᱼᱟ ᱟᱵᱚ ᱪᱟᱞᱟᱣ ᱜᱮᱞᱮ ᱪᱟᱞᱟᱜ ᱠᱟᱱᱟ, ᱟᱨᱮ ᱵᱷᱟᱭ, ᱤᱫ ᱨᱮᱦᱚᱸ ᱪᱟᱞᱟᱣ ᱜᱮ ᱪᱟᱞᱟᱣ ᱢᱮᱥᱮ, ᱚᱠᱚᱭ ᱢᱟᱱᱟᱭᱮᱫ ᱢᱮ ᱛᱟᱦᱮᱸᱫ? ᱵᱟᱝᱟ, ᱚᱸᱰᱮ ᱫᱚ ᱵᱟᱢ ᱪᱟᱞᱟᱜ ᱠᱟᱱᱟ᱾ ᱪᱤᱠᱟᱹᱛᱮ? ᱩᱱᱠᱩ ᱫᱚᱠᱚ ᱡᱚᱞᱦᱟ ᱠᱟᱱᱟ᱾ ᱠᱤᱱᱛᱩ ᱱᱚᱰᱮ ᱫᱚ ᱟᱢᱟᱜ ᱢᱮᱱᱴᱟᱞᱤᱢ ᱯᱨᱤᱯᱮᱭᱟᱨ ᱟᱠᱟᱱᱟ, ᱵᱟᱝᱟ, ᱟᱞᱮ ᱫᱚᱞᱮ ᱦᱤᱱᱫᱩ ᱠᱟᱱᱟ᱾ ᱪᱤᱠᱟᱹᱛᱮ? ᱱᱚᱜᱼᱚ ᱱᱚᱣᱟ ᱜᱮ ᱱᱟᱦᱟᱜ ᱠᱚ ᱢᱮᱱᱟ, ᱟᱹᱰᱤ ᱫᱤᱱ ᱠᱷᱚᱱᱟᱜ ᱠᱟᱹᱡ ᱠᱟᱹᱡ ᱛᱮ ᱩᱭᱦᱟᱹᱨ ᱠᱟᱛᱮ ᱱᱟᱜ ᱢᱚᱱᱩᱵᱟᱫᱤ ᱢᱮᱱᱴᱟᱞᱤᱴᱤ ᱟᱵᱚᱣᱟᱜ ᱵᱚᱦᱚᱜ ᱨᱮᱠᱚ ᱥᱟᱢᱵᱟᱣ ᱟᱠᱟᱫ ᱵᱚᱱᱟ᱾ ᱱᱚᱜᱼᱚᱭ ᱱᱚᱣᱟ ᱢᱮᱱᱴᱟᱞᱤᱴᱤ ᱛᱮᱦᱮᱧ ᱟᱵᱚ ᱵᱟᱵᱚ ᱚᱪᱚᱜ ᱟᱠᱟᱫ ᱵᱷᱳᱨ ᱫᱚ ᱱᱟᱦᱟᱜ ᱠᱤᱪᱷᱩ ᱫᱤᱱ ᱫᱚ ᱱᱟᱦᱟᱜ ᱱᱚᱝᱠᱟ ᱜᱮ ᱪᱟᱹᱞᱩ ᱦᱟᱛᱟᱲᱚᱜᱼᱟ᱾ ᱢᱟᱱᱮ ᱜᱚᱢᱠᱮ, ᱟᱹᱵᱤᱱ ᱴᱷᱮᱱ ᱞᱤᱧ ᱪᱟᱞᱟᱜᱼᱟ, ᱟᱹᱵᱤᱱᱟᱜ ᱱᱮᱴᱣᱟᱨᱠ ᱯᱨᱚᱵᱞᱮᱢ ᱤᱫᱤ ᱠᱟᱛᱮ ᱛᱚᱵᱤᱱ ᱠᱟᱴᱟᱣ ᱠᱟᱱᱮᱠᱥᱚᱱ ᱤᱭᱟᱹ ᱞᱮᱱᱟ᱾ ᱟᱪᱪᱷᱟ, ᱱᱚᱜᱼᱚᱭ ᱡᱮ ᱟᱵᱚᱨᱤᱱ ᱦᱚᱲ ᱦᱚᱸ ᱞᱟᱹᱭᱮᱫᱼᱟ ᱠᱚ ᱫᱚ ᱫᱩᱨᱜᱟ ᱵᱚᱸᱜᱟ ᱜᱮ ᱥᱮᱫ ᱵᱟᱞᱮ ᱵᱚᱸᱜᱟᱭᱮᱫᱼᱟ, ᱠᱤᱱᱛᱩ ᱧᱮᱧᱮᱞ ᱞᱮ ᱪᱟᱞᱟᱜ, ᱢᱟᱱᱮ ᱧᱮᱧᱮᱞ ᱞᱮ ᱪᱟᱞᱟᱜ ᱠᱟᱱᱟ, ᱵᱚᱸᱜᱟ ᱫᱚ ᱵᱟᱞᱮ ᱵᱚᱸᱜᱟᱭᱮᱫᱼᱟ᱾ ᱧᱮᱞ ᱵᱤᱱ ᱜᱚᱢᱠᱮ, ᱡᱟᱦᱟᱸᱭ ᱠᱚ ᱱᱚᱣᱟ ᱠᱚ ᱢᱮᱱᱮᱫᱼᱟ, ᱟᱹᱵᱤᱱᱟᱜ ᱟᱥᱚᱜ ᱡᱩᱫᱤ ᱵᱟᱭ ᱛᱟᱦᱮᱱᱟ, ᱟᱹᱵᱤᱱ ᱪᱮᱫ ᱠᱷᱟᱹᱛᱤᱨ ᱵᱤᱱ ᱪᱟᱞᱟᱜᱼᱟ? ᱠᱟᱛᱷᱟ ᱦᱩᱭᱩᱜ ᱠᱟᱱᱟ, ᱱᱚᱣᱟ ᱫᱚ ᱟᱸᱥ ᱠᱟᱛᱷᱟ ᱠᱟᱱᱟ᱾ ᱛᱮᱦᱮᱧ ᱫᱚ ᱱᱩᱠᱩ ᱡᱟᱦᱟᱸᱭ ᱠᱚ ᱢᱮᱱᱮᱜᱼᱟ, "ᱟᱞᱮ ᱫᱚ ᱵᱚᱸᱜᱟ ᱫᱚ ᱵᱟᱞᱮ ᱵᱚᱸᱜᱟᱭᱟ, ᱧᱮᱧᱮᱞ ᱞᱮ ᱪᱟᱞᱟᱜ ᱠᱟᱱᱟ᱾" ᱛᱚ ᱟᱢ ᱫᱚ ᱧᱮᱧᱮᱞ ᱪᱟᱞᱟᱜ ᱫᱚ ᱪᱮᱫ ᱛᱟᱢ ᱞᱚᱲᱟ ᱟᱠᱟᱱ ᱛᱮ? ᱟᱢᱟᱜ ᱟᱨ ᱠᱟᱹᱢᱤ ᱵᱟᱹᱱᱩᱜᱼᱟ? ᱪᱮ ᱟᱢᱟᱜ ᱟᱨ ᱪᱮᱫ ᱦᱚᱸ ᱟᱭ ᱩᱢᱟᱹᱱ ᱵᱟᱹᱱᱩᱜᱼᱟ? ᱟᱢᱟᱜ ᱟᱨ ᱪᱮᱫ ᱡᱟᱦᱟᱱᱟᱜ ᱦᱚᱸ, ᱡᱩᱫᱤ ᱫᱩᱨᱜᱟᱹ ᱯᱩᱡᱟᱹ ᱦᱩᱭᱩᱜ ᱠᱟᱱᱟ, ᱟᱢ ᱢᱤᱫᱴᱟᱝ ᱪᱮᱫ ᱪᱚᱢ ᱵᱮᱯᱟᱨ ᱠᱟᱱᱟ, ᱵᱮᱯᱟᱨ ᱢᱟᱫᱽᱫᱷᱚᱢ ᱛᱮᱢ ᱪᱟᱞᱟᱣ ᱠᱟᱱᱟ, ᱚᱱᱟ ᱫᱚ ᱴᱷᱤᱠ ᱜᱮᱭᱟ᱾ ᱢᱮᱱᱠᱷᱟᱱ ᱟᱢ ᱫᱚ ᱚᱸᱰᱮ ᱯᱩᱨᱟᱹ ᱮᱠᱫᱚᱢ ᱚᱱᱟ ᱞᱟᱹᱜᱤᱫ ᱛᱮᱢ ᱥᱟᱡᱟᱣ ᱥᱟᱯᱲᱟᱜ ᱠᱟᱱᱟ, ᱚᱱᱟ ᱞᱟᱹᱜᱤᱫ ᱛᱮ ᱥᱟᱭᱟ ᱥᱟᱹᱲᱤᱢ ᱠᱤᱨᱤᱧ ᱟᱠᱟᱜᱼᱟ, ᱚᱱᱟ ᱞᱟᱹᱜᱤᱫ ᱛᱮ ᱫᱚᱛᱚ ᱫᱷᱩᱛᱤᱢ ᱠᱤᱨᱤᱧ ᱟᱠᱟᱜᱼᱟ, ᱟᱨ ᱚᱱᱟ ᱞᱟᱹᱜᱤᱫ ᱛᱮ ᱥᱟᱡᱟᱣ ᱠᱟᱛᱮ ᱦᱚᱲ ᱴᱷᱮᱱ ᱧᱮᱞ ᱦᱚᱪᱚᱜ ᱞᱮᱠᱟ ᱟᱢ ᱦᱚᱸᱢ ᱪᱟᱞᱟᱜ ᱠᱟᱱᱟ᱾ ᱪᱮᱫ ᱫᱚᱨᱠᱟᱨ ᱟᱠᱟᱱ ᱛᱮ? ᱛᱮᱦᱮᱧ ᱡᱟᱦᱟᱸ ᱜᱮ ᱦᱤᱱᱫᱩ ᱠᱚᱠᱚ ᱵᱚᱸᱜᱟᱭᱮᱜᱼᱟ, ᱟᱠᱚ ᱠᱚ ᱵᱚᱸᱜᱟᱭᱮᱜᱼᱟ, ᱟᱠᱚ ᱠᱚ ᱥᱟᱡᱟᱣ ᱠᱟᱱᱟ, ᱟᱠᱚ ᱠᱚ ᱡᱟᱛᱨᱟᱭᱮᱜᱼᱟ, ᱟᱠᱚ ᱠᱚ ᱮᱱᱮᱡ ᱠᱟᱱᱟ᱾ ᱱᱚᱜᱼᱚᱭ ᱡᱮ ᱜᱚᱴᱟ ᱫᱤᱱ ᱠᱚ ᱠᱟᱹᱢᱤ ᱠᱟᱱᱟ, ᱫᱩᱨᱜᱟ ᱯᱩᱡᱟᱹ ᱨᱮ ᱪᱷᱩᱴᱤ ᱠᱚ ᱧᱟᱢᱮᱜᱼᱟ, ᱚᱱᱟ ᱫᱩᱨᱜᱟ ᱯᱩᱡᱟᱹ ᱨᱮ ᱪᱷᱩᱴᱤ ᱚᱠᱛᱚ ᱨᱮ ᱡᱩᱫᱤ ᱵᱚᱸᱜᱟ ᱧᱮᱞ ᱠᱚ ᱥᱮᱱ ᱮᱱᱟ, ᱪᱮᱫ ᱚᱥᱩᱵᱤᱫᱷᱟᱜ ᱠᱟᱱᱟ? ᱧᱮᱞ ᱵᱤᱱ, ᱫᱩᱨᱜᱟ ᱯᱩᱡᱟ ᱪᱷᱩᱴᱤ ᱠᱚ ᱧᱟᱢᱮᱜᱼᱟ, ᱚᱱᱟ ᱫᱚ ᱟᱠᱚ ᱞᱟᱹᱜᱤᱫ ᱠᱚ ᱧᱟᱢᱮᱜᱼᱟ, ᱟᱹᱵᱤᱱ ᱞᱟᱹᱜᱤᱫ ᱫᱚ ᱵᱟᱠᱚ ᱮᱢ ᱟᱠᱟᱫ ᱵᱤᱱ ᱫᱚ᱾ ᱟᱹᱵᱤᱱᱟᱜ ᱥᱚᱢᱟᱡᱽ ᱥᱚᱝᱥᱠᱨᱤᱛᱤ ᱞᱟᱹᱜᱤᱫ ᱫᱚ ᱫᱩᱨᱜᱟ ᱯᱩᱡᱟ ᱪᱷᱩᱴᱤ ᱫᱚ ᱵᱟᱠᱚ ᱮᱢ ᱟᱠᱟᱫ ᱵᱤᱱᱟ᱾ ᱡᱩᱫᱤ ᱟᱹᱵᱤᱱᱟᱜ ᱵᱟᱠᱚ ᱮᱢ ᱟᱠᱟᱫ ᱵᱤᱱᱟ, ᱟᱪᱪᱷᱟ, ᱟᱹᱵᱤᱱᱟᱜ ᱪᱷᱩᱴᱤ ᱨᱮ ᱟᱹᱵᱤᱱᱟᱜ ᱟᱹᱛᱩ ᱫᱤᱥᱚᱢ ᱨᱮ ᱟᱨ ᱮᱢᱟᱱ ᱛᱮᱭᱟᱜ ᱦᱚᱸ ᱛᱚ ᱢᱮᱱᱟᱜ ᱟᱠᱟᱫ ᱜᱮᱭᱟ, ᱟᱨ ᱡᱟᱦᱟᱱᱟᱜ ᱜᱮᱵᱤᱱ ᱪᱮᱠᱟ ᱫᱟᱲᱮᱭᱟᱜᱼᱟ᱾ ᱵᱟᱠᱷᱟᱱ ᱵᱟᱡᱟᱨ ᱨᱮ ᱟᱹᱵᱤᱱ ᱡᱩᱫᱤ ᱢᱮᱱᱟᱜ ᱟᱠᱟᱫ ᱵᱤᱱᱟ, ᱟᱹᱵᱤᱱ ᱟᱠᱚᱣᱟᱜ ᱨᱮ ᱪᱮᱫᱟᱜ ᱵᱤᱱ ᱪᱟᱞᱟᱜ ᱠᱟᱱᱟ? ᱟᱹᱵᱤᱱ ᱫᱚ ᱟᱹᱵᱤᱱᱟᱜ ᱪᱷᱩᱴᱤ ᱵᱤᱱ ᱧᱟᱢ ᱠᱮᱜᱼᱟ, ᱪᱮ ᱧᱮᱧᱮᱞ ᱞᱟᱹᱜᱤᱫ ᱪᱷᱩᱴᱤ ᱫᱚ ᱵᱟᱹᱵᱤᱱ ᱧᱟᱢ ᱟᱠᱟᱫᱼᱟ? ᱟᱠᱚᱣᱟᱜ ᱡᱟᱹᱛᱤ ᱨᱮᱱᱟᱜ ᱵᱚᱸᱜᱟ ᱠᱟᱱᱟ, ᱟᱠᱚᱭᱤᱡ ᱵᱚᱸᱜᱟ ᱠᱚ ᱢᱟᱱᱟᱣᱮᱭᱟ, ᱟᱠᱚ ᱠᱚ ᱪᱷᱩᱴᱤ ᱟᱠᱟᱫ ᱠᱚᱣᱟ᱾ ᱵᱟᱠᱷᱟᱱ ᱟᱹᱵᱤᱱ ᱵᱤᱱ ᱠᱟᱹᱢᱤ ᱠᱷᱟᱱ ᱟᱹᱵᱤᱱ ᱪᱷᱩᱴᱤ ᱵᱤᱱ ᱧᱟᱢ ᱟᱠᱟᱫᱼᱟ᱾ ᱚᱱᱟ ᱢᱮᱱᱛᱮ ᱵᱟᱠᱚ ᱢᱮᱛᱟ ᱵᱤᱱ ᱠᱟᱱᱟ ᱦᱤᱡᱩᱜ ᱵᱤᱱ ᱱᱟᱦᱟᱜ ᱢᱮᱱᱛᱮ ᱫᱚ᱾ ᱟᱨ ᱡᱩᱫᱤ ᱚᱸᱰᱮ ᱵᱤᱱ ᱪᱟᱞᱟᱜ ᱠᱟᱱᱟ, ᱧᱮᱧᱮᱞ ᱵᱤᱱ ᱪᱟᱞᱟᱜ ᱠᱟᱱᱟ, ᱮᱱᱠᱷᱟᱱ ᱫᱚ ᱱᱟᱦᱟᱜ ᱵᱩᱡᱷᱟᱹᱣ ᱠᱟᱜ ᱵᱤᱱ, ᱟᱹᱵᱤᱱ ᱫᱚ ᱟᱹᱵᱤᱱᱟᱜ ᱡᱟᱦᱟᱸ ᱛᱤᱱᱟᱹᱜ ᱟᱹᱵᱤᱱ ᱡᱟᱹᱛᱤ ᱨᱮᱭᱟᱜ ᱡᱟᱦᱟᱸ ᱯᱚᱵᱤᱛᱨᱚᱛᱟ ᱢᱮᱱᱟᱜᱼᱟ, ᱱᱤᱨᱲᱟᱹ ᱛᱟᱹᱵᱤᱱ ᱢᱮᱱᱟᱜᱼᱟ, ᱡᱟᱦᱟᱸ ᱨᱟᱭ ᱛᱟᱹᱵᱤᱱ ᱢᱮᱱᱟᱜᱼᱟ, ᱚᱱᱟ ᱵᱤᱱ ᱵᱟᱹᱲᱤᱡ ᱠᱮᱜᱼᱟ᱾ ᱟᱨ ᱟᱹᱵᱤᱱ ᱫᱚᱵᱤᱱ ᱟᱠᱚ ᱥᱟᱞᱟᱜ ᱵᱤᱱ ᱥᱟᱶ ᱟᱠᱟᱱᱟ ᱟᱨ ᱵᱤᱱ ᱵᱟᱹᱲᱤᱡ ᱮᱱᱟ᱾ ᱮᱱᱠᱷᱟᱱ ᱟᱹᱵᱤᱱ ᱵᱤᱱ ᱵᱟᱹᱲᱤᱡ ᱞᱮᱱᱠᱷᱟᱱ ᱟᱹᱵᱤᱱᱟᱜ ᱡᱟᱛᱨᱟ ᱯᱟᱛᱟ ᱨᱮᱫᱚ ᱵᱟᱭ ᱪᱟᱞᱟᱜ ᱥᱟᱱᱟ ᱵᱤᱱᱟ, ᱟᱹᱵᱤᱱᱟᱜ ᱵᱚᱸᱜᱟ ᱵᱩᱨᱩ ᱫᱚ ᱵᱟᱭ ᱢᱮᱥᱟᱜ ᱥᱟᱱᱟ ᱵᱤᱱᱟ᱾ ᱟᱨ ᱟᱹᱵᱤᱱᱟᱜ ᱵᱚᱸᱜᱟ ᱵᱩᱨᱩ ᱫᱚ ᱰᱷᱟᱠᱟ ᱠᱮᱫ ᱢᱮ ᱞᱮᱠᱟ, ᱪᱮ ᱪᱤᱞᱤ ᱛᱮᱱᱟᱜ ᱮ ᱪᱤᱠᱟᱹᱭᱮᱫ ᱢᱮ ᱞᱮᱠᱟ, ᱟᱫᱚ ᱵᱟᱭ ᱥᱩᱨᱩᱜ ᱥᱟᱱᱟ ᱵᱤᱱᱟ, ᱡᱟᱦᱟᱸ ᱤᱫᱤ ᱠᱟᱛᱮ ᱟᱹᱵᱤᱱ ᱫᱚᱵᱤᱱ ᱮᱴᱟᱜ ᱮᱱᱟ, ᱡᱚᱛᱚᱣᱟᱜ ᱵᱤᱱ ᱵᱟᱹᱲᱤᱡ ᱮᱱᱟ᱾ ᱚᱱᱟ ᱠᱷᱟᱹᱛᱤᱨ ᱛᱮ ᱡᱩᱫᱤ ᱵᱟᱹᱲᱤᱡᱚᱜ ᱠᱷᱚᱱ ᱥᱟᱦᱟᱜ ᱥᱟᱱᱟᱭᱮᱫ ᱵᱚᱱᱟ, ᱟᱵᱚ ᱫᱚ ᱧᱮᱧᱮᱞ ᱦᱚᱸ ᱟᱞᱚᱵᱚ ᱪᱟᱞᱟᱜ ᱢᱟ, ᱟᱨ ᱩᱱᱠᱩ ᱴᱷᱮᱱ ᱪᱮᱫ ᱦᱚᱸ ᱟᱞᱚᱵᱚ ᱜᱚᱜ ᱵᱟᱲᱟ ᱢᱟ, ᱪᱮ ᱡᱟᱦᱟᱱᱟᱜ ᱜᱮ ᱟᱞᱚᱵᱚ ᱪᱮᱫ ᱠᱟᱜ ᱢᱟ᱾ ᱱᱚᱣᱟ ᱦᱩᱭᱩᱜ ᱠᱟᱱᱟ ᱠᱟᱛᱷᱟ᱾ ᱟᱵᱚ ᱢᱟᱱᱟᱣᱮ ᱠᱟᱱᱟ᱾ ᱟᱨ ᱧᱮᱧᱮᱞᱤᱭᱟᱹ ᱠᱚᱴᱷᱮᱱ ᱦᱚᱸ ᱱᱮᱦᱚᱨ ᱛᱟᱦᱮᱱ ᱠᱟᱱᱟ, ᱵᱷᱤᱰᱤᱭᱳ ᱵᱚ ᱥᱮᱭᱟᱨ ᱢᱟ, ᱛᱟᱠᱤ ᱟᱨᱦᱚᱸ ᱢᱤᱫ ᱵᱟᱨ ᱦᱚᱲ ᱧᱮᱞ ᱠᱟᱛᱮ ᱱᱟᱣᱟ ᱠᱟᱛᱷᱟ ᱠᱚ ᱪᱮᱫ ᱫᱟᱲᱮᱭᱟᱜᱼᱟ᱾ ᱟᱨ ᱱᱩᱠᱤᱱ ᱜᱚᱢᱠᱮ ᱦᱚᱸ ᱟᱹᱰᱤ ᱟᱹᱰᱤ ᱥᱟᱨᱦᱟᱣ ᱜᱚᱢᱠᱮ, ᱚᱠᱛᱚ ᱵᱤᱱ ᱮᱢ ᱠᱮᱜᱼᱟ᱾ ᱟᱨ ᱧᱮᱧᱮᱞᱤᱭᱟᱹ ᱠᱚᱴᱷᱮᱱ ᱱᱮᱦᱚᱨ ᱛᱟᱦᱮᱱ ᱠᱟᱱᱟ ᱫᱚ ᱵᱷᱤᱰᱤᱭᱳ ᱵᱚ ᱥᱮᱭᱟᱨ ᱢᱟ, ᱛᱟᱠᱤ ᱟᱨᱦᱚᱸ ᱦᱚᱲ ᱠᱚ ᱧᱮᱞ ᱫᱟᱲᱮᱭᱟᱜᱼᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾